4ᱴᱮ ᱵᱟᱡᱟᱣ ᱮᱱᱟ ᱢᱟᱱᱮ ᱵᱟᱹᱭ ᱵᱟᱹᱭ ᱛᱮ ᱥᱮᱛᱟᱜᱚᱜᱼᱟ, ᱟᱫᱚ ᱯᱩᱨᱟᱹ ᱵᱚᱱ ᱫᱚᱱ ᱛᱮ ᱵᱮᱲᱟ ᱵᱚᱱ ᱨᱟᱠᱟᱵᱮᱭᱟ᱾ ᱴᱷᱤᱠ ᱜᱮᱭᱟ ᱪᱮ? ᱟᱫᱚ ᱫᱮᱞᱟ ᱟᱠᱷᱲᱟ ᱪᱮᱫᱟᱜ ᱱᱤᱥᱚᱱᱚᱜ ᱛᱟᱵᱚᱱᱟ? ᱤᱧ ᱦᱚᱸᱛᱚ ᱟᱹᱰᱤ ᱠᱚᱥᱴᱚ ᱠᱟᱛᱮ ᱠᱚ ᱟᱹᱜᱩ ᱟᱠᱟᱫᱤᱧᱟ, ᱤᱧᱟᱹᱜ ᱦᱚᱸ ᱢᱤᱫ ᱵᱟᱨᱤᱧ ᱞᱟᱹᱭ ᱞᱮ ᱛᱟᱵᱚᱱ ᱜᱮ, ᱦᱮᱸ ᱪᱮ? ᱢᱮᱱᱟᱠᱚ, ᱢᱟᱹᱱᱢᱤ ᱫᱚ ᱧᱮᱞᱛᱮ ᱩᱱᱟᱹᱜ ᱫᱚ ᱵᱟᱵᱚᱱ ᱱᱟᱯᱟᱭᱟ ᱥᱮ ᱩᱱᱟᱹᱜ ᱫᱚ ᱵᱟᱵᱚᱱ ᱠᱷᱟᱨᱟᱯᱟ, ᱡᱟᱦᱟᱸ ᱞᱮᱠᱟ ᱟᱫᱷᱟᱨ ᱠᱟᱨᱰ ᱨᱮᱵᱚᱱ ᱧᱮᱞᱚᱜᱼᱟ᱾ ᱠᱚᱲᱟ ᱠᱩᱲᱤ ᱠᱟᱱ ᱥᱮ ᱦᱟᱲᱟᱢ ᱵᱩᱲᱦᱤ, ᱧᱮᱞ ᱛᱮᱫᱚ ᱩᱱᱟᱹᱜ ᱵᱟᱵᱚᱱ ᱠᱷᱟᱨᱟᱯᱟ, ᱡᱟᱦᱟᱸ ᱞᱮᱠᱟ ᱟᱫᱷᱟᱨ ᱠᱟᱨᱰ ᱨᱮᱵᱚᱱ ᱧᱮᱞᱚᱜᱼᱟ᱾ ᱢᱮᱱᱠᱷᱟᱱ ᱢᱟᱹᱭ ᱛᱟᱠᱚ ᱥᱮ ᱵᱟᱹᱵᱩ ᱛᱟᱠᱚ ᱦᱚᱸ ᱩᱱᱟᱹᱜ ᱫᱚ ᱵᱟᱠᱚ ᱪᱚᱨᱚᱠᱟ, ᱡᱟᱦᱟᱸ ᱞᱮᱠᱟ ᱢᱳᱵᱟᱭᱤᱞ ᱰᱤᱯᱤ ᱨᱮᱠᱚ ᱧᱮᱞᱚᱜᱼᱟ᱾ ᱚᱱᱠᱟᱜᱮ ᱵᱟᱹᱦᱩᱣᱟᱱ ᱠᱚᱲᱟ ᱦᱚᱸ ᱩᱱᱟᱹᱜ ᱫᱚ ᱵᱟᱞᱮ ᱠᱷᱟᱨᱟᱯᱟ, ᱡᱟᱦᱟᱸ ᱞᱮᱠᱟ ᱚᱲᱟᱜ ᱨᱮᱱ ᱵᱟᱹᱦᱩ ᱠᱚ ᱢᱚᱱᱮ ᱞᱮᱭᱟ᱾ ᱵᱟᱹᱦᱩᱣᱟᱱ ᱠᱚᱲᱟ ᱦᱚᱸ ᱩᱱᱟᱹᱜ ᱫᱚ ᱵᱟᱞᱮ ᱠᱷᱟᱨᱟᱯᱟ, ᱡᱟᱦᱟᱸ ᱞᱮᱠᱟ ᱚᱲᱟᱜ ᱨᱮᱱ ᱵᱟᱹᱦᱩ ᱠᱚ ᱢᱚᱱᱮ ᱞᱮᱭᱟ᱾ ᱛᱚᱵᱮ ᱩᱱᱟᱹᱜ ᱦᱚᱸ ᱵᱟᱞᱮ ᱱᱟᱯᱟᱭᱟ, ᱡᱟᱦᱟᱸ ᱞᱮᱠᱟ ᱡᱟᱱᱟᱢ ᱮᱸᱜᱟᱛ ᱠᱚ ᱢᱚᱱᱮ ᱞᱮᱭᱟ᱾ ᱦᱮᱸ ᱪᱮ? ᱟᱫᱚ ᱠᱟᱛᱷᱟ ᱫᱚ ᱦᱩᱭᱩᱜ ᱠᱟᱱᱟ, ᱱᱚᱰᱮ ᱡᱟᱦᱟᱸ ᱛᱤᱱᱟᱹᱜ ᱰᱟᱺᱜᱩᱣᱟᱹ ᱠᱚᱲᱟ ᱢᱮᱱᱟᱜ ᱟᱠᱟᱫ ᱠᱚᱣᱟ, ᱱᱩᱠᱩ ᱫᱚ ᱪᱮᱫ ᱠᱚ ᱢᱮᱱᱟ? ᱵᱷᱚᱵᱤᱥᱥᱚᱛ ᱨᱮ ᱡᱩᱫᱤ ᱵᱟᱯᱞᱟᱜ ᱦᱩᱭᱩᱜ ᱛᱟᱠᱚ, ᱪᱮᱫ ᱞᱮᱠᱟᱱ ᱠᱩᱲᱤ ᱠᱚ ᱵᱟᱯᱞᱟ ᱠᱚᱣᱟ? ᱧᱮᱞᱛᱮ ᱡᱟᱦᱟᱸᱭᱮ ᱪᱚᱨᱚᱠ ᱜᱮᱭᱟᱭ, ᱮᱥᱮᱞ ᱜᱮᱭᱟᱭ, ᱫᱤᱠᱩ ᱛᱮ ᱵᱟᱠᱚ ᱢᱮᱱᱟ ᱥᱩᱱᱫᱚᱨᱤ, ᱛᱚᱵᱮ ᱚᱲᱟᱜ ᱨᱮᱫᱚᱭ ᱜᱷᱟᱥᱟᱣ ᱢᱟ ᱡᱚᱛᱚ ᱦᱚᱲᱟᱜ ᱟᱹᱭᱴᱷᱟᱹ ᱛᱷᱟᱹᱨᱤ ᱵᱟᱹᱴᱤ᱾ ᱱᱚᱣᱟ ᱫᱚ ᱠᱚᱲᱟ ᱞᱮ ᱠᱷᱚᱡᱚᱜᱼᱟ᱾ ᱛᱚᱵᱮ ᱠᱩᱲᱤ ᱫᱚ ᱪᱮᱫ ᱠᱚ ᱠᱷᱚᱡᱚᱜᱼᱟ? ᱱᱮᱛᱟᱨ ᱨᱮᱱ ᱠᱩᱲᱤ ᱫᱚ ᱱᱚᱝᱠᱟ ᱠᱚ ᱠᱷᱚᱡᱚᱜ ᱠᱟᱱᱟ, ᱦᱟᱲᱟᱢᱮᱱᱮ ᱠᱚᱲᱟᱭᱮᱱ, ᱦᱮᱸᱫᱮᱭᱮᱱᱮ ᱮᱥᱮᱞᱮᱱ, ᱩᱥᱩᱞᱮᱱᱮ ᱵᱟᱝ ᱫᱚᱭ ᱠᱷᱟᱴᱚᱭᱮᱱ, ᱯᱚᱠᱮᱴ ᱨᱮ ᱡᱮᱱᱚ ᱛᱟᱦᱮᱱ ᱛᱟᱭ ᱢᱟ ᱴᱟᱠᱟ, ᱴᱟᱠᱟ ᱛᱮ ᱯᱚᱠᱮᱴ ᱡᱮᱱᱚ ᱵᱟᱝ ᱛᱟᱦᱮᱱ ᱛᱟᱭ ᱢᱟ ᱯᱷᱟᱸᱠᱟ᱾ ᱢᱮᱱᱫᱟᱭ, ᱡᱟᱦᱟᱸ ᱛᱤᱱᱟᱹᱜ ᱴᱟᱠᱟ ᱯᱚᱭᱥᱟᱧ ᱠᱷᱚᱨᱪᱟᱭ ᱛᱟᱭ, ᱤᱧ ᱡᱟᱶᱟᱭᱟᱜ ᱫᱚ ᱡᱮᱱᱚ ᱵᱟᱝ ᱛᱟᱦᱮᱱ ᱛᱟᱭ ᱪᱟᱯ᱾ ᱡᱟᱦᱟᱸ ᱛᱤᱱᱟᱹᱜ ᱴᱟᱠᱟ ᱯᱚᱭᱥᱟᱧ ᱠᱷᱚᱨᱪᱟᱭ ᱛᱟᱭᱟ, ᱤᱧ ᱡᱟᱶᱟᱭᱟᱜ ᱫᱚ ᱡᱮᱱᱚ ᱵᱟᱝ ᱛᱟᱦᱮᱱ ᱛᱟᱭ ᱪᱟᱯ᱾ ᱟᱨ ᱚᱲᱟᱜ ᱨᱮ ᱡᱟᱦᱟᱸ ᱪᱮᱫ ᱜᱤᱧ ᱢᱮᱛᱟᱭᱟ, ᱡᱷᱚᱛᱚ ᱜᱮ ᱡᱮᱱᱚ ᱤᱧᱟᱜ ᱟᱸᱡᱚᱢ᱾ ᱡᱟᱶᱟᱭ ᱛᱤᱧ ᱫᱚᱭ ᱛᱟᱦᱮᱱ ᱢᱟ ᱴᱷᱩᱴᱟᱹ ᱡᱚᱜᱚᱱᱱᱟᱛᱷ᱾ ᱱᱮᱛᱟᱨ ᱨᱮᱱ ᱠᱩᱲᱤ ᱠᱚ ᱠᱷᱚᱡᱚᱜ ᱠᱟᱱᱟ, ᱦᱮᱸ ᱪᱮ? ᱚᱱᱟᱛᱤᱧ ᱢᱮᱱᱟ, ᱵᱮᱲᱟ ᱨᱟᱠᱟᱵ ᱧᱮᱞᱛᱮ ᱵᱩᱡᱷᱟᱹᱜ ᱜᱮᱭᱟ ᱛᱤᱦᱤᱧᱟᱜ ᱫᱤᱱ ᱫᱚ ᱚᱠᱟ ᱞᱮᱠᱟ ᱛᱟᱦᱮᱱᱟ᱾ ᱵᱟᱦᱟ ᱵᱟᱜᱟᱱ ᱧᱮᱞ ᱛᱮᱵᱚᱱ ᱟᱥᱚᱜ ᱜᱮᱭᱟ, ᱯᱟᱞᱮ ᱛᱚ ᱥᱚᱸᱫᱷᱟᱲ ᱥᱚ ᱧᱟᱢᱚᱜᱼᱟ᱾ ᱨᱤᱢᱤᱞᱮ ᱨᱟᱠᱟᱵ ᱞᱮᱠᱷᱟᱱ ᱠᱚᱢ ᱵᱟᱹᱲᱛᱤ ᱡᱟᱦᱟᱸ ᱞᱮᱠᱟ ᱜᱮᱭ ᱫᱟᱜᱽ, ᱛᱚᱵᱮ ᱯᱷᱟᱱᱥᱮᱱ ᱴᱟᱺᱰᱤ ᱨᱮᱫᱚ ᱥᱟᱵᱫᱷᱟᱱ, ᱟᱞᱚᱯᱮ ᱠᱩᱥᱤᱭᱟᱠᱚᱣᱟ ᱠᱩᱲᱤ ᱫᱚ, ᱪᱮᱫᱟᱜ ᱥᱮ ᱚᱡᱚᱜ ᱟᱠᱟᱫᱟ ᱠᱚ ᱢᱮᱠᱟᱯ᱾ ᱦᱮᱸ ᱪᱮ? ᱱᱮᱛᱟᱨ ᱫᱚ ᱱᱚᱝᱠᱟ ᱟᱠᱟᱱᱟ᱾ ᱟᱫᱚ ᱡᱚᱛᱚ ᱠᱷᱚᱱ ᱢᱟᱨᱟᱝ ᱠᱟᱛᱷᱟ ᱫᱚ ᱱᱤᱭᱟᱹ ᱠᱟᱱᱟ, ᱰᱟᱺᱜᱩᱣᱟᱹ ᱠᱚᱲᱟ ᱫᱚᱠᱚ ᱢᱮᱱᱟ, ᱰᱟᱺᱜᱩᱣᱟᱹ ᱠᱚᱲᱟ ᱫᱚ ᱱᱚᱣᱟ ᱠᱟᱛᱷᱟ ᱠᱚ ᱢᱮᱱ ᱦᱚᱪᱚᱭᱟ ᱡᱮ ᱢᱟᱱᱮ ᱡᱚᱛᱚ ᱠᱷᱚᱱ ᱢᱟᱨᱟᱝ ᱥᱚᱢᱚᱥᱥᱟ ᱨᱮᱱᱟᱜ ᱥᱚᱢᱟᱫᱷᱟᱱ ᱫᱚ ᱦᱩᱭᱩᱜ ᱠᱟᱱᱟ ᱵᱟᱯᱞᱟ᱾ ᱡᱟᱦᱟᱸᱭ ᱠᱚᱲᱟ ᱜᱤᱧ ᱧᱮᱞ ᱟᱠᱟᱫ ᱠᱚᱣᱟ, ᱦᱟᱛ ᱯᱟᱴᱟ ᱡᱩᱫᱤ ᱠᱚ ᱫᱟᱬᱟ ᱠᱮᱫ ᱯᱟᱛᱟ ᱪᱷᱟᱛᱟ, ᱜᱚ ᱵᱟᱵᱟ ᱫᱚ ᱪᱮᱫ ᱠᱚ ᱢᱮᱱᱟ? "ᱱᱩᱭ ᱫᱚ ᱵᱟᱯᱞᱟᱣᱟᱭ ᱯᱮ, ᱫᱚᱢᱮᱭ ᱫᱟᱬᱟᱱ ᱠᱟᱱᱟ᱾" ᱦᱮᱸ ᱪᱮ? ᱱᱚᱣᱟ ᱠᱚ ᱢᱮᱱ ᱜᱮᱭᱟ ᱥᱮ? ᱟᱫᱚ ᱠᱚᱲᱟ ᱠᱚᱫᱚᱧ ᱢᱮᱛᱟ ᱯᱮᱭᱟ, ᱟᱞᱚᱯᱮ ᱢᱮᱱᱟ, ᱵᱟᱯᱞᱟ ᱫᱚ ᱟᱹᱰᱤ ᱥᱚᱦᱚᱡᱟ᱾ ᱡᱚᱛᱚ ᱠᱷᱚᱱ ᱢᱟᱨᱟᱝ ᱥᱚᱢᱚᱥᱥᱟ ᱦᱩᱭᱩᱜ ᱠᱟᱱᱟ ᱵᱟᱯᱞᱟ᱾ ᱟᱫᱚ ᱢᱮᱱᱠᱷᱟᱱ ᱵᱟᱵᱞᱩ ᱫᱟ ᱪᱤᱠᱟᱹᱢ ᱵᱟᱲᱟᱭᱟ? ᱤᱧ ᱫᱚ ᱵᱟᱹᱦᱩᱣᱟᱱ ᱠᱚᱲᱟ ᱠᱟᱱ ᱛᱟᱵᱚᱱᱟ, ᱦᱮᱸ ᱪᱮ? ᱟᱫᱚ ᱵᱟᱯᱞᱟ ᱪᱮᱫ ᱞᱮᱠᱟ ᱥᱚᱢᱚᱥᱥᱟ ᱠᱟᱱᱟ, ᱰᱟᱺᱜᱩᱣᱟᱹ ᱠᱚᱲᱟ ᱟᱸᱡᱚᱢ ᱠᱟᱜ ᱯᱮ᱾ ᱱᱟᱣᱟ ᱱᱟᱣᱟ ᱡᱚᱠᱷᱚᱱ ᱵᱟᱯᱞᱟ ᱠᱟᱛᱮ ᱵᱟᱹᱦᱩᱢ ᱤᱫᱤᱭᱮᱭᱟ ᱥᱮ ᱟᱢ ᱛᱮᱢ ᱤᱫᱤᱭᱮ, ᱱᱟᱣᱟ ᱱᱟᱣᱟ ᱨᱮᱫᱚ ᱟᱹᱰᱤ ᱢᱚᱡᱽ ᱠᱚ ᱨᱚᱲ ᱟᱢᱟ᱾ ᱪᱮᱫ ᱞᱮᱠᱟ ᱠᱚ ᱢᱮᱛᱟᱢᱟ? "ᱫᱮᱞᱟ ᱜᱚ, ᱫᱮᱞᱟ, ᱞᱚᱞᱚ ᱞᱚᱞᱚᱧ ᱤᱥᱤᱱ ᱟᱠᱟᱫᱟ, ᱫᱮᱞᱟ ᱜᱚ, ᱡᱚᱢ ᱢᱮ, ᱫᱮᱞᱟ᱾" ᱛᱟᱨ ᱢᱟᱱᱮ ᱪᱮᱫ? ᱮᱠᱫᱚᱢ ᱢᱟᱞᱟ ᱯᱚᱛᱟᱢ ᱞᱮᱠᱟ᱾ ᱪᱮᱫ ᱞᱮᱠᱟ ᱫᱟᱨᱮ ᱨᱮᱠᱚ ᱨᱟᱜᱟ? ᱠᱩᱠᱩ ᱰᱩᱵᱩᱨ, ᱠᱩᱨᱩᱴ ᱠᱩᱨᱩᱴ᱾ ᱱᱟᱣᱟ ᱨᱮᱫᱚ ᱱᱚᱜᱼᱚ ᱱᱚᱝᱠᱟ ᱜᱮ ᱠᱩᱨᱩᱴ ᱠᱩᱨᱩᱴ ᱢᱮᱜᱮᱭᱟ ᱠᱚ᱾ ᱦᱮᱸ ᱪᱮ? ᱢᱟᱨᱮ ᱞᱮᱱᱠᱷᱟᱱᱮᱢ ᱵᱩᱡᱷᱟᱹᱣᱟ᱾ ᱢᱟᱨᱮ ᱞᱮᱱᱠᱷᱟᱱ ᱫᱚ ᱵᱟᱠᱚ ᱢᱮᱛᱟᱢᱟ, "ᱫᱮᱞᱟ ᱜᱚ ᱫᱮᱞᱟ, ᱞᱚᱞᱚ ᱞᱚᱞᱚ ᱫᱟᱠᱟ ᱡᱚᱢ ᱢᱮ, ᱤᱥᱤᱱ ᱟᱠᱟᱫᱟᱹᱧ᱾" ᱢᱟᱨᱮ ᱞᱮᱱᱠᱷᱟᱱ ᱫᱚᱠᱚ ᱢᱮᱛᱟᱢᱟ, "ᱫᱟᱠᱟᱧ ᱤᱥᱤᱱ ᱟᱠᱟᱫᱟ, ᱰᱷᱩᱠᱟᱹᱣ ᱡᱚᱝ ᱢᱮ᱾" ᱡᱚᱢ ᱢᱮ ᱠᱷᱚᱡ ᱫᱚ ᱰᱷᱩᱠᱟᱹᱣ ᱢᱮ᱾ ᱱᱚᱜᱼᱚ ᱱᱚᱝᱠᱟ ᱯᱚᱨᱤᱵᱚᱨᱛᱚᱱᱚᱜᱼᱟ᱾ ᱱᱟᱣᱟ ᱱᱟᱣᱟ ᱫᱚ ᱵᱟᱹᱦᱩ ᱠᱩᱲᱤ ᱱᱤᱭᱟᱹᱭ ᱢᱮᱛᱟᱢᱟ, ᱟᱢ ᱞᱮᱠᱟ ᱫᱚ ᱚᱠᱚᱭ ᱜᱮ ᱵᱟᱹᱱᱩᱜ ᱟᱠᱟᱫ ᱠᱚᱣᱟ᱾ ᱢᱮᱱᱫᱟ, "ᱤᱧᱟᱹᱜ ᱵᱷᱟᱜᱽᱜᱚ ᱵᱷᱟᱹᱜᱤ ᱛᱤᱧᱟ ᱡᱮ ᱟᱢ ᱴᱷᱮᱱ ᱠᱚ ᱡᱟᱶᱟᱭ ᱠᱟᱫᱤᱧᱟ᱾" ᱡᱚᱠᱷᱚᱱ ᱜᱮ 2-3 ᱵᱚᱪᱷᱚᱨ ᱦᱩᱭᱩᱜᱼᱟ, ᱛᱚᱠᱷᱚᱱ ᱫᱚᱭ ᱢᱮᱱᱟ, "ᱤᱧᱟᱹᱜ ᱢᱚᱞᱚᱝ ᱵᱟᱹᱲᱤᱡ ᱛᱟᱦᱮᱸ ᱠᱟᱱᱟ, ᱚᱱᱟ ᱛᱮᱜᱮ ᱟᱢ ᱴᱷᱮᱱ ᱠᱚ ᱦᱚᱲᱮᱫ ᱦᱚᱴᱚ ᱠᱟᱫᱤᱧᱟ᱾" ᱱᱚᱜᱼᱚ ᱱᱚᱝᱠᱟ ᱠᱚ ᱢᱮᱛᱟᱢᱟ᱾ ᱟᱨᱚ ᱱᱟᱣᱟ ᱱᱟᱣᱟ ᱫᱚ ᱱᱤᱭᱟᱹ ᱦᱚᱸᱠᱚ ᱢᱮᱛᱟᱢᱟ, "ᱵᱟᱲᱟᱭᱟᱢ ᱜᱚ, ᱟᱢ ᱪᱷᱟᱰᱟ ᱫᱚ ᱤᱧ ᱫᱚ ᱵᱟᱹᱧ ᱛᱟᱦᱮᱸ ᱠᱚᱜᱼᱟ᱾" ᱠᱤᱪᱷᱩ ᱵᱚᱪᱷᱚᱨ ᱛᱟᱵ ᱦᱚᱪᱚ, ᱩᱱ ᱥᱚᱢᱚᱭ ᱫᱚ ᱟᱫᱚ ᱮᱜᱮᱨ ᱠᱮᱫ ᱢᱮ, ᱩᱱᱟᱹᱜ ᱦᱚᱲ ᱠᱚ ᱞᱚᱦᱚᱢᱚᱜ ᱠᱟᱱ ᱨᱮᱦᱚᱸ ᱱᱩᱭ ᱵᱟᱨᱚ ᱵᱤᱫᱷᱟᱹ ᱫᱚ ᱢᱚᱨᱚᱱ ᱜᱮ ᱵᱟᱹᱱᱩᱜ ᱟᱠᱟᱫ ᱛᱟᱭᱟ᱾ ᱱᱚᱜᱼᱚ ᱱᱚᱝᱠᱟ ᱠᱚ ᱢᱮᱛᱟᱢᱟ᱾ ᱰᱟᱺᱜᱩᱣᱟᱹ ᱠᱚᱲᱟ, ᱫᱤᱥᱟᱹ ᱫᱚᱦᱚ ᱠᱟᱜ ᱯᱮ ᱱᱚᱣᱟ ᱠᱚᱫᱚ᱾ ᱱᱚᱣᱟ ᱢᱟ ᱡᱟᱦᱟᱸ ᱞᱮᱠᱟᱭᱮᱱ ᱜᱮ, ᱵᱟᱯᱞᱟ ᱢᱟᱱᱮ ᱜᱮ ᱦᱩᱭᱩᱜ ᱠᱟᱱᱟ ᱪᱮᱫ? ᱴᱩᱠᱩᱡ ᱪᱮᱞᱟᱝ ᱞᱮᱠᱟ, ᱢᱟᱱᱮ ᱱᱟᱥᱮᱱᱟᱜ ᱴᱷᱟᱜ ᱴᱷᱚᱜ ᱫᱚ, ᱞᱟᱹᱲᱦᱟᱹᱭ ᱡᱷᱚᱜᱽᱲᱟ ᱫᱚ ᱦᱩᱭᱩᱜ ᱜᱮᱭᱟ᱾ ᱟᱫᱚ ᱡᱚᱠᱷᱚᱱ ᱚᱱᱟ ᱜᱤᱫᱟᱹᱨ ᱯᱤᱫᱟᱹᱨ ᱯᱚᱨ ᱡᱚᱠᱷᱚᱱ ᱞᱟᱹᱲᱦᱟᱹᱭ ᱡᱷᱚᱜᱽᱲᱟ ᱦᱩᱭᱩᱜᱼᱟ, ᱥᱟᱵ ᱠᱟᱜ ᱵᱮᱱ ᱛᱤᱦᱤᱧ ᱥᱮᱛᱟᱜ ᱨᱮᱵᱮᱱ ᱞᱟᱹᱲᱦᱟᱹᱭ ᱟᱠᱟᱱᱟ, ᱟᱫᱚ ᱟᱢ ᱫᱚᱢ ᱪᱤᱠᱟᱹᱣ ᱠᱟᱜᱼᱟ? ᱢᱚᱱ ᱠᱷᱟᱨᱟᱯ ᱠᱟᱛᱮ ᱢᱤᱫ ᱫᱷᱟᱨᱮ ᱠᱚᱱᱟ ᱨᱮ ᱮᱠᱫᱚᱢ ᱪᱮᱭᱟᱨ ᱨᱮᱢ ᱫᱩᱲᱩᱵ ᱟᱠᱟᱱᱟ᱾ ᱟᱢ ᱵᱟᱹᱦᱩ ᱡᱚᱠᱷᱚᱱ ᱟᱢ ᱥᱩᱨ ᱛᱮᱭ ᱛᱟᱵᱚᱜᱼᱟ, ᱩᱱᱤ ᱫᱚ ᱵᱟᱹᱭ ᱵᱟᱹᱭ ᱛᱮᱫᱚ ᱵᱟᱭ ᱛᱟᱲᱟᱢᱟ᱾ ᱦᱮᱸ, ᱡᱷᱚᱜᱽᱲᱟ ᱛᱟᱭᱚᱢ ᱫᱚ ᱮᱠᱫᱚᱢ ᱦᱚᱭ ᱫᱟᱜ ᱞᱮᱠᱟᱭ ᱛᱟᱵ ᱮᱱ ᱜᱮ, ᱢᱚᱱᱮ ᱦᱩᱭᱩᱜᱼᱟ ᱨᱟᱡᱽᱫᱷᱟᱱᱤ ᱴᱨᱮᱱ ᱛᱟᱵᱚᱜ ᱠᱟᱱᱟ᱾ ᱟᱨ ᱮᱜᱮᱨ, ᱜᱤᱫᱽᱨᱟᱹᱭ ᱮᱜᱮᱨᱮᱭᱟ ᱱᱚᱝᱠᱟ, ᱛᱟᱨ ᱢᱟᱱᱮ ᱜᱤᱫᱽᱨᱟᱹ ᱫᱚ ᱦᱟᱸᱜ ᱵᱟᱭ ᱮᱜᱮᱨᱮ ᱠᱟᱱᱟ᱾ ᱪᱮᱫᱟᱜ ᱥᱮ ᱞᱟᱹᱲᱦᱟᱹᱭ ᱛᱮᱫᱚ ᱠᱩᱲᱤ ᱫᱚ ᱵᱟᱠᱚ ᱫᱟᱲᱮᱭᱟᱜᱼᱟ ᱠᱚᱲᱟ ᱴᱷᱮᱱ ᱫᱚ᱾ ᱚᱱᱟ ᱦᱚᱛᱮ ᱛᱮ ᱟᱵᱚᱣᱟᱜ ᱫᱚ ᱦᱚᱲᱢᱚ ᱨᱮ ᱫᱟᱲᱮᱭ ᱮᱢ ᱟᱠᱟᱫ ᱵᱚᱱᱟ ᱪᱟᱸᱫᱚ ᱵᱚᱸᱜᱟ, ᱟᱨ ᱜᱚᱜᱚ ᱦᱚᱲ ᱥᱮ ᱠᱩᱲᱤ ᱠᱚᱫᱚ ᱢᱚᱪᱟ ᱨᱮ ᱫᱟᱲᱮᱭ ᱮᱢ ᱟᱠᱟᱫ ᱠᱚᱣᱟ᱾ ᱦᱮᱸ ᱪᱮ? ᱢᱚᱪᱟ ᱛᱮᱫᱚ ᱠᱩᱲᱤ ᱥᱚᱸᱜᱮ ᱵᱟᱢ ᱫᱟᱲᱮᱭᱟᱜᱼᱟ, ᱟᱨ ᱦᱚᱲᱢᱚ ᱛᱮᱫᱚ ᱠᱚᱲᱟ ᱵᱚᱱ ᱫᱟᱲᱮᱭᱟᱜᱼᱟ᱾ ᱦᱮᱸ ᱪᱮ? ᱟᱫᱚ ᱜᱤᱫᱽᱨᱟᱹ ᱦᱟᱸᱜ ᱪᱮᱫ ᱞᱮᱠᱟᱭ ᱮᱜᱮᱨᱮᱭᱟ? ᱚᱱᱮ ᱡᱮ ᱵᱮᱱ ᱞᱟᱹᱲᱦᱟᱹᱭ ᱡᱷᱚᱜᱽᱲᱟᱣ ᱟᱠᱟᱱ, ᱫᱟᱠᱟ ᱠᱚᱭ ᱤᱥᱤᱱ ᱟᱠᱟᱫᱟ, ᱟᱫᱚ ᱱᱚᱝᱠᱟᱭ ᱢᱮᱱᱟ, "ᱨᱚᱠᱟ ᱜᱤᱫᱽᱨᱟᱹ ᱠᱟᱱᱟᱭᱮᱢ, ᱵᱟᱦᱨᱮ ᱜᱮᱢ ᱫᱟᱹᱲ ᱵᱟᱲᱟᱭ ᱠᱟᱱᱟ ᱵᱟᱝ? ᱫᱟᱠᱟᱧ ᱤᱥᱤᱱ ᱟᱠᱟᱫᱟ, ᱰᱷᱩᱠᱟᱹᱣ ᱢᱮᱧ ᱞᱟᱹᱭᱟᱢ ᱠᱟᱱᱟ, ᱤᱧ ᱫᱚ ᱵᱟᱹᱧ ᱞᱩ ᱫᱟᱲᱮᱣᱟᱢᱟ᱾" ᱱᱚᱣᱟ ᱫᱚ ᱜᱤᱫᱽᱨᱟᱹ ᱫᱚ ᱵᱟᱭ ᱢᱮᱛᱟᱭ ᱠᱟᱱᱟ, ᱱᱚᱣᱟ ᱫᱚ ᱟᱡ ᱡᱟᱶᱟᱭᱮ ᱢᱮᱛᱟᱭ ᱠᱟᱱᱟ᱾ ᱦᱮᱸ ᱪᱮ? ᱱᱚᱜᱼᱚ ᱱᱚᱝᱠᱟ᱾ ᱚᱲᱟᱜ ᱨᱮᱱᱟᱜ ᱛᱷᱟᱹᱨᱤ ᱵᱟᱹᱴᱤ ᱥᱟᱯᱷᱟ ᱠᱟᱛᱮᱫ ᱚᱲᱟᱜ ᱨᱮᱫᱚ ᱵᱟᱹᱭ ᱵᱟᱹᱭ ᱛᱮᱫᱚ ᱵᱟᱭ ᱫᱚᱦᱚᱭᱟ, ᱪᱟᱯᱟᱫ ᱜᱚᱫ ᱠᱟᱜ ᱜᱮ, ᱢᱮᱱᱟᱯᱮ ᱯᱩᱥᱤ ᱡᱚᱛᱚᱭ ᱜᱤᱰᱤ ᱠᱟᱫᱟ᱾ ᱱᱚᱣᱟ ᱢᱟ ᱡᱟᱦᱟᱸ ᱞᱮᱠᱟᱭᱮᱱ ᱜᱮ, ᱦᱟᱲᱟᱢ ᱵᱩᱲᱦᱤ ᱡᱷᱚᱜᱽᱲᱟ ᱫᱚ ᱡᱟᱦᱟᱸ ᱛᱤᱱᱟᱹᱜ ᱮᱢ ᱡᱷᱚᱜᱽᱲᱟ, ᱥᱮᱭ ᱧᱤᱫᱟᱹ ᱵᱮᱲᱟ ᱵᱤᱪᱷᱱᱟᱹ ᱨᱮᱫᱚ ᱢᱤᱫ ᱴᱷᱮᱱ ᱫᱚᱢ ᱛᱟᱦᱮᱱ ᱜᱮᱭᱟ᱾ ᱟᱫᱚ ᱱᱚᱜᱼᱚ ᱱᱟ ᱢᱤᱫ ᱴᱷᱮᱱ ᱜᱤᱛᱤᱡᱚᱜ ᱥᱚᱢᱚᱭ ᱟᱢ ᱫᱚ ᱵᱟᱢ ᱢᱮᱱᱟ ᱡᱮ ᱟᱢ ᱫᱚ ᱟᱢ ᱵᱟᱹᱦᱩ ᱥᱩᱨ ᱨᱮᱢ ᱜᱤᱛᱤᱡ ᱟᱠᱟᱱᱟ᱾ ᱮᱢᱚᱱᱮ ᱜᱤᱛᱤᱡ ᱠᱚᱜᱼᱟ, ᱢᱚᱱᱮ ᱦᱩᱭᱩᱜ ᱠᱟᱱᱟ ᱟᱢ ᱫᱚ ᱟᱲᱮ ᱫᱟᱱᱟᱝ ᱨᱮᱠᱚ ᱜᱤᱛᱤᱡ ᱟᱠᱟᱫ ᱢᱮᱭᱟ᱾ ᱦᱮᱸ ᱪᱮ? ᱱᱚᱜᱼᱚ ᱱᱚᱝᱠᱟ᱾ ᱟᱫᱚ ᱯᱮ ᱢᱮᱱᱠᱷᱟᱱ, "ᱵᱟᱵᱞᱩ ᱫᱟ, ᱟᱢ ᱫᱚ ᱪᱤᱠᱟᱹᱢ ᱵᱟᱲᱟᱭ ᱠᱟᱫᱟ ᱱᱚᱣᱟ ᱠᱚᱫᱚ?" ᱤᱧ ᱵᱟᱹᱦᱩ ᱦᱚᱸ ᱤᱧ ᱫᱚ ᱟᱲᱮ ᱫᱟᱱᱟᱝ ᱨᱮᱭ ᱜᱤᱛᱤᱡ ᱵᱟᱲᱟ ᱟᱠᱟᱫᱤᱧᱟ, ᱚᱱᱟᱛᱤᱧ ᱵᱟᱲᱟᱭᱟ᱾ ᱟᱫᱚᱧ ᱢᱮᱱᱟ, ᱱᱚᱜᱼᱚ ᱱᱟ ᱠᱚ ᱡᱩᱫᱤ ᱯᱮ ᱥᱟᱦᱟᱣ ᱫᱟᱲᱮᱭᱟᱜᱼᱟ, ᱛᱟᱦᱚᱞᱮ ᱫᱚ ᱵᱟᱯᱞᱟᱜ ᱯᱮ, ᱟᱨ ᱵᱟᱠᱷᱟᱱ ᱫᱚ ᱟᱞᱚᱯᱮ ᱵᱟᱯᱞᱟᱜ ᱛᱟᱵᱚᱱᱟ᱾ ᱫᱚᱢᱮ ᱠᱚᱥᱴᱚ ᱜᱮᱭᱟ ᱭᱟ ᱵᱟᱹᱵᱩ᱾ ᱵᱟᱯᱞᱟ ᱫᱚ ᱦᱩᱭᱩᱜ ᱠᱟᱱᱟ ᱫᱤᱞᱞᱤ ᱞᱟᱰᱰᱩ ᱞᱮᱠᱟᱱᱟᱜ ᱢᱤᱫᱴᱮᱱ ᱥᱚᱱ ᱯᱟᱯᱲᱤ ᱵᱟᱯᱮ ᱧᱮᱞ ᱟᱠᱟᱫᱟ? ᱥᱟᱥᱟᱝ ᱥᱟᱥᱟᱝ ᱜᱮ ᱛᱟᱦᱮᱱᱟ, ᱮᱠᱫᱚᱢ ᱟᱹᱰᱤ ᱞᱟᱹᱴᱩ, ᱪᱚᱯᱚᱡ ᱞᱮᱠᱷᱟᱱ ᱪᱮᱫ ᱜᱮ ᱵᱟᱹᱱᱩᱜᱼᱟ᱾ ᱵᱟᱯᱞᱟ ᱫᱚ ᱴᱷᱤᱠ ᱚᱱᱠᱟᱱᱟᱜ ᱠᱟᱱ ᱜᱮᱭᱟ᱾ ᱟᱫᱚ ᱯᱮ ᱢᱮᱱᱟ, ᱛᱟᱦᱚᱞᱮ ᱰᱟᱺᱜᱩᱣᱟᱹ ᱠᱚᱲᱟ ᱫᱚᱯᱮ ᱢᱮᱱ ᱜᱮᱭᱟ ᱡᱮ, "ᱛᱟᱦᱚᱞᱮ ᱵᱟᱵᱞᱩ ᱫᱟ, ᱪᱟᱞ ᱟᱞᱮ ᱫᱚ ᱪᱮᱫ ᱩᱱᱤ ᱥᱟᱞᱢᱟᱱ ᱠᱷᱟᱱ ᱞᱮᱠᱟ ᱥᱟᱬ ᱜᱮᱞᱮ ᱛᱟᱦᱮᱱᱟ?" ᱤᱧ ᱫᱚ ᱚᱱᱟ ᱫᱚ ᱵᱟᱹᱧ ᱢᱮᱱᱫᱟ, ᱥᱚᱢᱚᱭ ᱨᱮᱯᱮ ᱵᱟᱯᱞᱟᱜ ᱛᱟᱵᱚᱱᱟ᱾ ᱦᱮᱸ ᱪᱮ? ᱟᱵᱚ ᱫᱚᱠᱚ ᱪᱤᱠᱟᱹᱱᱟ, ᱧᱮᱞ ᱯᱮ, ᱟᱵᱚ ᱥᱟᱱᱛᱟᱲ ᱩᱱᱟᱹᱜ ᱵᱚᱱ ᱠᱟᱹᱢᱤᱭᱟ, ᱢᱤᱫᱴᱮᱱ ᱯᱷᱮᱢᱮᱞᱤ ᱨᱮ ᱡᱩᱫᱤ ᱢᱚᱬᱮ ᱦᱚᱲ ᱠᱚ ᱛᱟᱦᱮᱱ ᱠᱷᱟᱱ, ᱯᱩᱱ ᱦᱚᱲ ᱫᱚ ᱟᱵᱚᱨᱮᱱ ᱫᱚᱠᱚ ᱠᱟᱹᱢᱤᱭᱟ, ᱢᱤᱫ ᱦᱚᱲ ᱫᱚ ᱚᱲᱟᱜ ᱨᱮᱱᱟᱜ ᱠᱟᱹᱢᱤᱭ ᱧᱮᱞᱟ᱾ ᱟᱨ ᱫᱤᱠᱩ ᱨᱮᱱ ᱡᱩᱫᱤ ᱢᱚᱬᱮ ᱦᱚᱲ ᱠᱚ ᱛᱟᱦᱮᱱ, ᱵᱟᱨ ᱦᱚᱲ ᱠᱤᱱ ᱠᱟᱹᱢᱤᱭᱟ, ᱯᱮ ᱦᱚᱲ ᱫᱚ ᱫᱩᱲᱩᱵ ᱫᱩᱲᱩᱵ ᱠᱚ ᱡᱚᱢᱟ᱾ ᱛᱚᱵᱮ ᱚᱱᱟ ᱦᱤᱥᱟᱹᱵ ᱛᱮ ᱧᱮᱞ ᱞᱮᱠᱷᱟᱱ ᱫᱚ ᱟᱵᱚ ᱥᱟᱱᱛᱟᱲ ᱜᱮ ᱠᱤᱥᱟᱹᱬᱚᱜ ᱫᱚ ᱫᱚᱨᱠᱟᱨ ᱠᱟᱱ ᱛᱟᱵᱚᱱᱟ᱾ ᱛᱚᱵᱮ ᱟᱵᱚ ᱥᱟᱱᱛᱟᱲ ᱫᱚ ᱵᱟᱵᱚᱱ ᱠᱤᱥᱟᱹᱬᱚᱜ ᱠᱟᱱᱟ, ᱫᱤᱱ ᱫᱤᱱ ᱛᱮᱵᱚᱱ ᱨᱮᱸᱜᱮᱡᱚᱜ ᱠᱟᱱᱟ᱾ ᱪᱮᱫᱟᱜ? ᱟᱵᱚ ᱫᱚ ᱥᱤᱥᱴᱮᱢ ᱨᱮ ᱵᱟᱹᱱᱩᱜ ᱟᱠᱟᱫ ᱵᱚᱱᱟ᱾ ᱟᱵᱚᱣᱟᱜ ᱫᱚ ᱟᱵᱚ ᱟᱵᱚ ᱪᱮᱛᱟᱱ ᱨᱮᱜᱮ ᱦᱤᱝᱥᱟᱹ ᱢᱮᱱᱟᱜ ᱟᱠᱟᱫᱟ᱾ ᱫᱚᱢᱮ ᱵᱚᱱ ᱦᱤᱝᱥᱟᱹ ᱡᱚᱱᱚᱜᱼᱟ᱾ ᱪᱮᱫ ᱞᱮᱠᱟ ᱵᱚᱱ ᱦᱤᱝᱥᱟᱹ ᱡᱚᱱᱚᱜᱼᱟ? ᱟᱫᱚ ᱯᱮ ᱢᱮᱱᱠᱷᱟᱱ ᱫᱤᱠᱩ ᱫᱚ ᱵᱟᱠᱚ ᱦᱤᱝᱥᱟᱹ ᱡᱚᱱᱚᱜᱼᱟ? ᱫᱤᱠᱩ ᱦᱚᱸᱠᱚ ᱦᱤᱝᱥᱟᱹ ᱡᱚᱱᱚᱜᱼᱟ᱾ ᱩᱱᱠᱩᱣᱟᱜ ᱫᱚ ᱟᱞᱟᱫᱟ ᱜᱮᱛᱟ ᱠᱚᱣᱟ᱾ ᱩᱱᱠᱩ ᱫᱚ ᱪᱮᱫ ᱞᱮᱠᱟ ᱠᱚ ᱦᱤᱝᱥᱟᱹᱜᱼᱟ? ᱢᱤᱫ ᱦᱚᱲ ᱡᱩᱫᱤ ᱵᱟᱭᱤᱠ ᱮ ᱦᱟᱛᱟᱣ ᱠᱮᱫ ᱠᱷᱟᱱ, ᱟᱨ ᱢᱤᱫ ᱦᱚᱲ ᱫᱚ ᱢᱮᱱᱟ, "ᱤᱧ ᱫᱚ ᱴᱳᱴᱳᱧ ᱦᱟᱛᱟᱣᱟ, ᱨᱳᱡᱽᱜᱟᱨ ᱡᱚᱱᱚᱜ ᱟᱹᱧ᱾" ᱟᱨ ᱢᱤᱫ ᱦᱚᱲ ᱴᱳᱴᱳᱭ ᱦᱟᱛᱟᱣ ᱠᱮᱫ ᱠᱷᱟᱱ, ᱦᱟᱹᱱᱤ ᱢᱮᱱᱟ, "ᱢᱟᱨᱚᱛᱤᱧ ᱦᱟᱛᱟᱣᱟ, ᱤᱧᱟᱹᱜ ᱰᱷᱮᱨ ᱯᱚᱭᱥᱟ ᱦᱩᱭᱩᱜᱼᱟ᱾" ᱟᱨ ᱟᱵᱚ ᱥᱟᱱᱛᱟᱲ ᱫᱚ ᱪᱮᱫ ᱞᱮᱠᱟ? ᱩᱞᱴᱟᱹ ᱵᱚᱱ ᱦᱤᱝᱥᱟᱹ ᱡᱚᱱᱚᱜᱼᱟ᱾ ᱢᱚᱱᱮ ᱠᱟᱜ ᱯᱮ, ᱤᱧ ᱡᱩᱫᱤ ᱵᱟᱭᱤᱠ ᱤᱧ ᱦᱟᱛᱟᱣ ᱠᱮᱫᱟ, ᱟᱛᱩ ᱨᱮᱱ ᱚᱠᱚᱭᱴᱟᱜ ᱪᱚ ᱚᱡᱷᱟ ᱴᱷᱮᱡ ᱥᱮᱱ ᱠᱟᱛᱮ ᱢᱟᱱᱥᱤᱠ ᱜᱚᱫ ᱠᱟᱫᱟ, ᱵᱟᱵᱞᱩ ᱫᱚ ᱨᱟᱥᱛᱟ ᱨᱮ ᱡᱮᱱᱚᱭ ᱮᱠᱥᱤᱰᱮᱱᱴ ᱜᱚᱡ ᱠᱚᱜ᱾ ᱵᱟᱥ, ᱟᱵᱚ ᱫᱚ ᱱᱚᱜᱼᱚ ᱱᱚᱝᱠᱟ ᱵᱚᱱ ᱦᱤᱝᱥᱟᱹ ᱡᱚᱱᱚᱜᱼᱟ᱾ ᱦᱮᱸ ᱪᱮ? ᱚᱱᱟᱛᱤᱧ ᱢᱮᱱᱟ, ᱮᱨᱟ ᱩᱨᱩ ᱞᱩᱥᱩ ᱯᱩᱸᱰᱩ ᱡᱚᱛᱚ ᱜᱮᱵᱚᱱ ᱠᱷᱟᱴᱟᱜ, ᱮᱱᱛᱮ ᱨᱮᱦᱚᱸ ᱱᱟᱯᱟᱭ ᱡᱚᱢ ᱧᱩ ᱦᱚᱨᱚᱜ ᱵᱟᱸᱫᱮ ᱵᱟᱝ ᱛᱟᱵᱚᱱ ᱡᱚᱴᱟᱜ᱾ ᱮᱨᱟ ᱩᱨᱩ ᱵᱟᱠᱚ ᱠᱷᱟᱴᱟᱜᱼᱟ, ᱧᱮᱞ ᱠᱚᱯᱮ ᱫᱤᱠᱩ ᱯᱩᱥᱤ, ᱮᱠᱞᱟ ᱠᱚᱲᱟᱭ ᱠᱟᱢᱟᱣ ᱛᱟᱠᱚᱣᱟ, ᱮᱱᱛᱮ ᱨᱮᱦᱚᱸ ᱡᱚᱛᱚ ᱜᱮ ᱠᱩᱥᱤ᱾ ᱟᱯᱱᱟᱨ ᱢᱟ ᱛᱟᱦᱮᱸ ᱞᱮᱱᱠᱷᱟᱱ ᱡᱚᱢᱟᱵᱚᱱ ᱦᱟᱴᱟᱜ ᱦᱟᱴᱟᱜ, ᱟᱨ ᱵᱟᱝ ᱛᱟᱦᱮᱸ ᱞᱮᱱᱠᱷᱟᱱ ᱦᱟᱹᱱᱤ ᱫᱩᱣᱟᱹᱨ ᱱᱩᱭ ᱫᱩᱣᱟᱹᱨ ᱛᱟᱦᱮᱱᱟᱵᱚᱱ ᱡᱟᱯᱟᱜ᱾ ᱦᱮᱸ ᱪᱮ? ᱡᱚᱢᱟᱜ ᱧᱩᱣᱟᱜ ᱢᱟᱱᱚᱛ ᱯᱟᱱᱛᱮ ᱵᱮᱱᱟᱣ ᱡᱚᱢᱟᱜ ᱨᱩᱜᱤ, ᱟᱨ ᱴᱟᱠᱟ ᱵᱟᱝᱛᱮ ᱪᱤᱠᱟᱢ ᱨᱟᱱᱚᱜ, ᱪᱤᱠᱟᱢ ᱛᱟᱦᱮᱱ ᱵᱩᱜᱤ? ᱟᱨᱮ ᱨᱩᱜᱤ ᱧᱮᱞᱛᱮ ᱦᱚᱲ ᱢᱟ ᱰᱟᱹᱱ ᱡᱩᱜᱤᱱ ᱵᱚᱱ ᱢᱮᱱ, ᱟᱨ ᱰᱟᱠᱛᱟᱨ ᱵᱟᱵᱚᱱ ᱯᱟᱹᱛᱭᱟᱹᱣ ᱟᱠᱚ ᱛᱮ ᱱᱮᱛᱟᱨ ᱦᱚᱸ ᱪᱟᱞᱟᱜ ᱠᱟᱱᱟ ᱵᱚᱱ ᱚᱡᱷᱟ ᱴᱷᱮᱱ᱾ ᱢᱟᱱᱚᱛ ᱛᱮᱠᱚ ᱪᱟᱵᱟᱜ ᱠᱟᱱᱟ ᱡᱚᱛᱚ ᱥᱤᱢ ᱵᱩᱥᱟᱹᱜ, ᱟᱨ ᱨᱩᱜᱤ ᱵᱟᱠᱚ ᱵᱮᱥ ᱞᱮᱱᱠᱷᱟᱱ ᱚᱡᱷᱟ ᱜᱮᱠᱚ ᱫᱩᱥᱟᱹᱜ᱾ ᱚᱱᱟᱛᱤᱧ ᱢᱮᱱᱟ, ᱱᱤᱛ ᱦᱚᱸ ᱥᱟᱱᱛᱟᱲ ᱢᱮᱱᱟᱜ ᱟᱠᱟᱫ ᱵᱚᱱᱟ ᱮᱠᱷᱮᱱ ᱟᱸᱫᱷᱟ ᱯᱟᱹᱛᱭᱟᱹᱣ, ᱚᱱᱟ ᱛᱮᱜᱮ ᱛᱚ ᱚᱡᱷᱟ ᱠᱚᱫᱚ ᱴᱟᱠᱟ ᱜᱮᱠᱚ ᱦᱟᱹᱛᱲᱟᱹᱣ᱾ ᱦᱮᱸ ᱪᱮ? ᱟᱫᱚ ᱯᱮ ᱢᱮᱱᱟ, "ᱵᱟᱵᱞᱩ ᱫᱟ, ᱛᱟᱦᱞᱮ ᱚᱡᱷᱟ ᱫᱚ ᱵᱟᱹᱱᱩᱜ ᱠᱚᱣᱟ?" ᱢᱮᱱᱟᱜ ᱠᱚᱜᱮ ᱜᱮᱭᱟ, ᱱᱮᱛᱟᱨ ᱫᱚ ᱥᱤᱢ ᱡᱚᱢ ᱚᱡᱷᱟ ᱠᱚ ᱵᱟᱹᱲᱛᱤ ᱟᱠᱟᱱᱟ᱾ ᱪᱟᱞᱟᱜ ᱢᱮ, ᱠᱷᱟᱹᱞᱤ ᱢᱮᱛᱟᱫ ᱢᱮᱜᱮ, "ᱢᱤᱫ ᱯᱟᱴ ᱟᱹᱜᱩᱣᱟᱹᱧ ᱢᱮ ᱟᱨ ᱢᱤᱫᱴᱮᱱ ᱟᱨᱟᱜ ᱥᱟᱺᱰᱤ ᱟᱹᱜᱩᱣᱟᱹᱧ ᱢᱮ, ᱟᱯᱮᱭᱟᱜ ᱡᱚᱛᱚᱧ ᱪᱟᱵᱟ ᱠᱟᱛᱟ ᱯᱮᱭᱟ᱾" ᱡᱚᱛᱚ ᱪᱟᱵᱟ ᱢᱟᱱᱮ ᱫᱚ ᱪᱮᱫ? ᱩᱱᱤ ᱫᱚ ᱨᱳᱜᱽ ᱫᱚ ᱵᱟᱭ ᱪᱟᱵᱟᱭᱟ, ᱟᱯᱮᱭᱟᱜ ᱯᱚᱭᱥᱟᱭ ᱪᱟᱵᱟᱭ ᱛᱟᱯᱮᱭᱟ᱾ ᱱᱚᱜᱼᱚ ᱱᱚᱝᱠᱟ ᱚᱡᱷᱟ ᱫᱚ ᱚᱡᱷᱟ ᱞᱮᱠᱟᱱ ᱛᱮ ᱪᱟᱞᱟᱜ ᱦᱩᱭᱩᱜᱼᱟ᱾ ᱢᱟ ᱟᱫᱚ ᱞᱟᱹᱭ ᱯᱮ, ᱪᱮᱫᱟᱜ ᱵᱟᱵᱚᱱ ᱛᱟᱭᱚᱢᱚᱜᱼᱟ? ᱦᱮᱸ ᱪᱮ? ᱱᱚᱜᱼᱚ ᱱᱚᱝᱠᱟ ᱟᱠᱟᱱᱟ᱾ ᱟᱫᱚ ᱚᱱᱟᱛᱮ ᱠᱚᱲᱟ ᱠᱚᱫᱚ ᱚᱱᱮ ᱚᱱᱠᱟ ᱜᱮ ᱛᱟᱦᱮᱱ ᱛᱟᱵᱚᱱ ᱯᱮ, ᱦᱮᱸ ᱥᱮ? ᱥᱚᱢᱚᱭ ᱨᱮ ᱵᱟᱯᱞᱟᱜ ᱛᱟᱵᱚᱱ ᱯᱮ, ᱮᱠᱫᱚᱢ ᱞᱟᱦᱟ ᱠᱚᱨᱮ ᱫᱚ ᱟᱞᱚ ᱵᱟᱝ᱾ ᱴᱟᱠᱟ ᱞᱟᱦᱟ ᱨᱳᱡᱽᱜᱟᱨ ᱯᱮ, ᱴᱟᱠᱟ ᱪᱷᱟᱲᱟ ᱫᱩᱱᱤᱭᱟᱹ ᱵᱟᱹᱱᱩᱜ ᱟᱠᱟᱫᱟ᱾ ᱟᱢ ᱴᱟᱠᱟᱢ ᱤᱢᱟᱹᱧᱟ? ᱚ, ᱟᱪᱪᱷᱟ, ᱟᱪᱪᱷᱟ᱾ ᱟᱪᱪᱷᱟ, ᱟᱪᱪᱷᱟ, ᱟᱪᱪᱷᱟ᱾ ᱱᱩᱭ ᱫᱟᱫᱟᱭ ᱞᱟᱹᱭ ᱦᱚᱴᱚ ᱟᱹᱫᱤᱧᱟ ᱡᱮ ᱵᱟᱭᱤᱠ ᱨᱮᱱᱟᱜ ᱢᱤᱫᱴᱮᱡ ᱪᱟᱹᱵᱤ ᱟᱫ ᱟᱠᱟᱱᱟ᱾ ᱟᱫᱚ ᱡᱟᱦᱟᱸᱭ ᱡᱩᱫᱤ ᱯᱮ ᱧᱟᱢ ᱟᱠᱟᱫ ᱠᱷᱟᱱ, ᱫᱟᱫᱟ ᱯᱮ ᱮᱢᱟᱭ ᱛᱟᱵᱚᱱᱟ ᱥᱮ ᱤᱧ ᱴᱷᱮᱡ ᱯᱮ ᱟᱹᱜᱩ ᱦᱚᱴᱚ ᱠᱟᱜᱼᱟ᱾ ᱧᱮᱞᱮᱫᱼᱟ ᱯᱮ ᱛᱚ, ᱨᱚᱲ ᱛᱟᱞᱟ ᱨᱮᱦᱚᱸᱭ ᱦᱤᱡᱩᱜ ᱠᱟᱱᱟ, ᱢᱟᱱᱮ ᱛᱤᱱᱟᱹᱜ ᱴᱮᱱᱥᱮᱱ ᱨᱮ ᱢᱮᱱᱟᱭ ᱟᱠᱟᱫᱮᱭᱟ᱾ ᱦᱮᱸ ᱪᱮ? ᱚᱱᱟ ᱪᱟᱹᱵᱤ ᱫᱚᱯᱮ ᱟᱹᱜᱩ ᱦᱚᱴᱚ ᱠᱟᱜ ᱛᱟᱵᱚᱱᱟ, ᱡᱟᱛᱮ ᱫᱟᱫᱟᱣᱟᱜ ᱴᱮᱱᱥᱮᱱ ᱵᱟᱝ ᱦᱩᱭᱩᱜ᱾ ᱛᱚᱵᱮ ᱫᱮᱞᱟ ᱟᱨ ᱢᱤᱫᱴᱮᱱ ᱜᱤᱧ ᱞᱟᱹᱭ ᱛᱟᱵᱚᱱᱟ ᱦᱩᱰᱤᱧ ᱧᱚᱜ, ᱤᱱᱟᱹ ᱞᱟᱹᱭ ᱠᱟᱛᱮ ᱥᱤᱝᱜᱟᱨᱤᱧ ᱟᱹᱜᱩ ᱠᱚ ᱛᱟᱵᱚᱱᱟ, ᱪᱮᱫᱟᱜ ᱥᱮ ᱱᱩᱠᱩ ᱟᱨ 5 ᱢᱤᱱᱤᱴ ᱤᱧ ᱮᱢᱟ ᱠᱚ ᱠᱟᱱᱟ᱾ ᱟᱫᱚ ᱦᱟᱸᱜ ᱚᱠᱚᱭ ᱜᱮ ᱞᱟᱛᱟᱨ ᱫᱚ ᱵᱟᱹᱧ ᱟᱬᱜᱚ ᱠᱚ ᱛᱟᱵᱚᱱᱟ, ᱮᱠᱫᱚᱢ ᱵᱮᱲᱟ ᱵᱚᱱ ᱨᱟᱠᱟᱵ ᱩᱛᱟᱹᱨᱮᱭᱟ, ᱥᱤᱥᱴᱮᱢ ᱨᱮᱱᱟᱜ ᱡᱟᱦᱟᱸ ᱠᱟᱱ ᱛᱟᱵᱚᱱᱟ᱾ ᱦᱮᱸ ᱪᱮ? ᱟᱫᱚ ᱩᱱᱟᱹᱜ ᱞᱚᱜᱚᱱᱤᱧ ᱟᱹᱜᱩ ᱞᱮᱠᱚ ᱠᱷᱟᱱ ᱟᱨᱚ ᱦᱟᱸᱜ ᱠᱚ ᱞᱟᱸᱜᱟᱜ ᱛᱟᱵᱚᱱᱟ᱾ ᱰᱮᱱᱥᱟᱨ ᱠᱚ ᱛᱟᱦᱮᱸ ᱞᱮᱱᱠᱷᱟᱱ ᱵᱟᱨᱭᱟ ᱮᱱᱮᱡ ᱛᱮᱜᱮ ᱠᱚᱵᱷᱟᱨ ᱠᱚᱜᱼᱟ, ᱟᱫᱚ ᱚᱱᱟ ᱫᱚ ᱤᱧᱤᱧ ᱠᱚᱵᱷᱟᱨᱮᱫ ᱛᱟᱵᱚᱱᱟ᱾ ᱴᱷᱤᱠ ᱜᱮᱭᱟ? ᱪᱚᱞᱚ᱾ ᱱᱟᱥᱮᱭᱟᱜ ᱠᱟᱛᱷᱟ ᱫᱚ ᱦᱩᱭᱩᱜ ᱠᱟᱱᱟ, ᱧᱮᱞ ᱯᱮ, ᱱᱚᱰᱮ ᱡᱟᱦᱟᱸ ᱛᱤᱱᱟᱹᱜ ᱯᱮ ᱥᱮᱴᱮᱨ ᱟᱠᱟᱱ ᱛᱟᱵᱚᱱᱟ, ᱠᱚᱢ ᱵᱮᱥᱤ ᱡᱚᱛᱚ ᱦᱚᱲᱟᱜ ᱜᱮ ᱴᱮᱱᱥᱮᱱ ᱫᱚ ᱢᱮᱱᱟᱜ ᱛᱟᱵᱚᱱᱟ᱾ ᱴᱮᱱᱥᱮᱱ ᱪᱷᱟᱲᱟ ᱱᱚᱣᱟ ᱫᱩᱱᱤᱭᱟᱹ ᱨᱮᱫᱚ ᱚᱠᱚᱭ ᱜᱮ ᱵᱟᱵᱚᱱ ᱵᱟᱧᱪᱟᱣ ᱟᱠᱟᱱᱟ᱾ ᱦᱮᱸ ᱪᱮ? ᱛᱚᱵᱮ ᱱᱚᱣᱟᱴᱟᱜ ᱫᱚᱯᱮ ᱟᱸᱡᱚᱢ ᱟᱠᱟᱫᱟ? ᱢᱳᱵᱟᱭᱤᱞ ᱨᱮᱯᱮ ᱧᱮᱞ ᱟᱠᱟᱫᱟ, ᱛᱟᱭ ᱛᱚ? ᱴᱮᱱᱥᱮᱱᱟᱜ ᱫᱚ ᱛᱟᱦᱞᱮ ᱵᱟᱹᱧ ᱞᱟᱹᱭᱮᱫ ᱛᱟᱵᱚᱱᱟ, ᱮᱴᱟᱜ ᱤᱧ ᱞᱟᱹᱭᱟ ᱥᱮᱧ ᱞᱟᱹᱭᱟ? ᱟᱪᱪᱷᱟ, ᱞᱟᱹᱭ᱾ ᱛᱚᱵᱮ ᱪᱚᱞᱚ, ᱟᱸᱡᱚᱢ ᱟᱠᱟᱫᱟ ᱯᱮ, ᱱᱚᱣᱟ ᱦᱚᱸ ᱨᱟᱹᱥᱠᱟᱹᱧ ᱵᱩᱡᱷᱟᱹᱣ ᱮᱫᱟ ᱡᱮ ᱯᱮ ᱧᱮᱞᱮᱫ ᱛᱤᱧᱟ᱾ ᱦᱮᱸ ᱪᱮ? ᱟᱫᱚ ᱪᱮᱫ ᱞᱮᱠᱟ ᱠᱟᱱᱟ, ᱤᱧ ᱡᱚᱠᱷᱚᱱ ᱱᱚᱣᱟ ᱮᱝᱠᱟᱨ ᱠᱚ ᱵᱟᱹᱧ ᱠᱚᱨᱟᱣᱮᱫ ᱛᱟᱦᱮᱸᱫ, ᱩᱱ ᱥᱚᱢᱚᱭ ᱫᱚ ᱵᱚᱨᱫᱷᱚᱢᱟᱱ ᱡᱮᱞᱟ ᱨᱤᱧ ᱦᱟᱨᱟᱣ ᱟᱠᱟᱱᱟ ᱥᱮ, ᱤᱧ ᱫᱚ ᱢᱤᱞ ᱠᱚᱨᱮ ᱫᱚ ᱫᱚᱢᱮᱧ ᱠᱟᱹᱢᱤ ᱟᱠᱟᱫ ᱛᱟᱵᱚᱱᱟ᱾ ᱟᱫᱚ ᱠᱟᱹᱢᱤ ᱠᱟᱹᱢᱤ ᱢᱤᱫ ᱥᱚᱢᱚᱭ ᱱᱚᱝᱠᱟᱭᱮᱱᱟ, ᱵᱚᱨᱫᱷᱚᱢᱟᱱ ᱵᱟᱡᱟᱨ ᱨᱮ ᱰᱷᱟᱹᱞᱟᱹᱭ ᱠᱟᱹᱢᱤ ᱦᱚᱸᱧ ᱪᱟᱞᱟᱜ ᱛᱟᱵᱚᱱᱟ᱾ ᱡᱟᱦᱟᱸ ᱛᱤᱥ ᱡᱩᱫᱤ ᱯᱮ ᱪᱟᱞᱟᱜᱼᱟ ᱱᱟᱢᱟᱞ ᱠᱟᱹᱢᱤ ᱠᱚ, ᱵᱚᱨᱫᱷᱚᱢᱟᱱ ᱨᱮ ᱡᱩᱫᱤ ᱤᱧ ᱞᱮᱠᱟ ᱯᱮ ᱧᱮᱞᱤᱧᱟ, ᱛᱟᱦᱞᱮ ᱤᱧ ᱠᱟᱱ ᱜᱤᱭᱟᱹᱧ, ᱚᱱᱟ ᱫᱚ ᱮᱴᱟᱜ ᱦᱚᱲ ᱫᱚᱭ ᱵᱟᱝ ᱠᱟᱱᱟ᱾ ᱠᱟᱹᱢᱤ ᱜᱮ ᱛᱟᱵᱚᱱᱟᱹᱧ, ᱵᱟᱹᱧ ᱞᱟᱡᱟᱜᱼᱟ᱾ ᱪᱮᱫᱟᱜ ᱥᱮ ᱯᱨᱳᱜᱨᱟᱢ ᱫᱚ ᱢᱤᱫ ᱵᱟᱨ ᱫᱤᱱ ᱦᱩᱭᱩᱜ ᱛᱟᱞᱮᱭᱟ, ᱵᱟᱹᱠᱤ ᱫᱤᱱ ᱫᱚ ᱪᱮᱫ ᱤᱧ ᱪᱤᱠᱟᱹᱭᱟ? ᱟᱫᱚ ᱡᱚᱠᱷᱚᱱ ᱰᱷᱟᱹᱞᱟᱹᱭ ᱤᱧ ᱠᱟᱹᱢᱤᱭᱮᱫᱟ, ᱢᱤᱫᱴᱮᱱ ᱫᱤᱠᱩ ᱢᱟᱨᱟᱝᱵᱟ ᱞᱮᱠᱟᱱ ᱦᱚᱲᱤᱧ ᱧᱮᱞᱮ ᱠᱟᱱᱟ, ᱴᱳᱴᱳᱭ ᱪᱟᱞᱟᱣ ᱮᱫᱟ᱾ ᱟᱫᱚ ᱴᱳᱴᱳᱭ ᱪᱟᱞᱟᱣᱮᱫ ᱠᱷᱟᱱ ᱩᱱᱤ ᱢᱟᱨᱟᱝᱵᱟ ᱦᱚᱲᱤᱧ ᱠᱩᱞᱤ ᱠᱮᱫᱮᱭᱟ, ᱢᱮᱛᱟᱭ ᱠᱟᱹᱱᱟᱹᱧ, "ᱮ ᱢᱟᱨᱟᱝᱵᱟ, ᱱᱚᱜᱼᱚᱭ ᱡᱮ ᱴᱳᱴᱳᱢ ᱪᱟᱞᱟᱣᱮᱫ, ᱟᱢ ᱫᱚ ᱛᱤᱱᱟᱹᱜ ᱠᱟᱛᱮᱢ ᱨᱳᱡᱽᱜᱟᱨᱟ?" ᱱᱚᱣᱟ ᱫᱚ ᱫᱤᱠᱩ ᱛᱤᱧ ᱠᱩᱞᱤᱭᱮ ᱠᱟᱱᱟ᱾ ᱟᱫᱚᱭ ᱢᱤᱛᱟᱹᱧ ᱠᱟᱱᱟ, "ᱤᱧᱟᱹᱜ ᱫᱚ ᱦᱩᱭᱩᱜ ᱛᱤᱧ ᱜᱮᱭᱟ ᱢᱚᱴᱟᱢᱩᱴᱤ 700-800 ᱴᱟᱠᱟ ᱠᱟᱛᱮᱫ ᱫᱚ᱾" ᱟᱫᱚᱧ ᱢᱮᱱᱫᱟ, "700-800?" ᱢᱮᱱᱫᱟ, "ᱴᱳᱴᱳ ᱨᱮᱱᱟᱜ ᱛᱤᱱᱟᱹᱜ ᱫᱟᱢ?" ᱟᱫᱚᱭ ᱢᱮᱱᱫᱟ, "ᱱᱚᱣᱟ ᱴᱳᱴᱳ ᱫᱚ ᱤᱧᱟᱹᱜ ᱫᱚ ᱵᱟᱝ ᱠᱟᱱᱟ, ᱱᱚᱣᱟ ᱫᱚ ᱵᱷᱟᱲᱟ ᱴᱳᱴᱳ ᱠᱟᱱᱟ᱾" ᱟᱫᱚᱧ ᱢᱮᱱᱫᱟ, "ᱦᱮᱸ, ᱵᱷᱟᱲᱟ ᱛᱮᱦᱚᱸ ᱧᱟᱢᱚᱜᱼᱟ?" ᱟᱫᱚᱧ ᱢᱮᱛᱟᱭ ᱠᱟᱱᱟ, "ᱮ ᱢᱟᱨᱟᱝᱵᱟ, ᱤᱧ ᱫᱚ ᱠᱟᱹᱢᱤ ᱠᱟᱹᱢᱤ ᱛᱤᱧ ᱞᱟᱸᱜᱟᱜ ᱠᱟᱱᱟ, ᱛᱟᱦᱞᱮ ᱤᱧ ᱦᱚᱸ ᱢᱤᱫᱴᱮᱱ ᱴᱳᱴᱳ ᱡᱚᱜᱟᱲᱤᱧ ᱢᱮᱧ ᱪᱟᱞᱟᱣᱟ᱾" ᱟᱫᱚᱭ ᱢᱮᱱᱫᱟ, "ᱮ ᱵᱟᱹᱵᱩ, ᱛᱟᱦᱞᱮ ᱜᱟᱯᱟ ᱜᱮ ᱦᱤᱡᱩᱜ ᱢᱮ ᱟᱨ ᱟᱫᱷᱟᱨ ᱠᱟᱨᱰ ᱟᱹᱜᱩᱭ ᱛᱟᱢ᱾" ᱟᱢ ᱫᱚ ᱢᱟᱹᱞᱤᱠ ᱛᱟᱦᱞᱮ ᱛᱤᱱᱟᱹᱜ ᱮᱢᱟᱭ ᱦᱩᱭᱩᱜᱼᱟ ᱡᱟᱦᱟᱸᱭ ᱴᱳᱴᱳ? ᱢᱮᱱᱫᱟ, "ᱡᱟᱦᱟᱸ ᱛᱤᱱᱟᱹᱜ ᱜᱮᱢ ᱨᱳᱡᱽᱜᱟᱨ ᱠᱮᱫ, ᱢᱟᱹᱞᱤᱠ ᱠᱷᱟᱹᱞᱤ 300 ᱴᱟᱠᱟ ᱮᱢᱟᱭ ᱢᱮ, ᱵᱟᱹᱠᱤ ᱡᱚᱛᱚ ᱟᱢᱟᱜ᱾" ᱟᱢ ᱢᱮᱱᱫᱟ, "ᱦᱮᱸ?" ᱫᱚᱥᱟᱨ ᱦᱤᱞᱳᱜ ᱤᱧ ᱦᱮᱡ ᱮᱱᱟ, ᱠᱟᱹᱢᱤ ᱵᱟᱹᱜᱤ ᱠᱟᱛᱮ ᱴᱳᱴᱳ ᱪᱟᱞᱟᱣ ᱤᱧ ᱮᱦᱚᱵ ᱟᱠᱟᱫᱟ᱾ ᱢᱤᱫ ᱫᱤᱱ ᱨᱮ 900 ᱴᱟᱠᱟᱧ ᱨᱳᱡᱽᱜᱟᱨ ᱟᱠᱟᱫᱟ᱾ ᱢᱟᱹᱞᱤᱠ ᱤᱧ ᱮᱢᱟᱫᱮᱭᱟ 300 ᱴᱟᱠᱟ, ᱤᱧᱟᱹᱜ ᱦᱩᱭᱱᱟ 600 ᱴᱟᱠᱟ᱾ ᱟᱫᱚᱧ ᱢᱮᱱᱫᱟ, "ᱳ ᱵᱟᱵᱟ, ᱱᱚᱜᱼᱚ ᱱᱟ ᱦᱚᱛᱮᱡ ᱛᱮᱜᱮ ᱫᱤᱠᱩ ᱫᱚᱠᱚ ᱠᱤᱥᱟᱹᱬᱚᱜ ᱠᱟᱱᱟ᱾ ᱞᱟᱦᱟ ᱨᱮᱠᱚ ᱫᱩᱲᱩᱵ ᱠᱟᱜᱼᱟ, ᱵᱟᱠᱚ ᱠᱚᱥᱴᱚᱜᱼᱟ, ᱠᱷᱟᱹᱞᱤ ᱠᱚ ᱯᱮᱴᱮᱨᱟ ᱟᱨ ᱴᱟᱠᱟ᱾ ᱟᱨ ᱥᱟᱱᱛᱟᱲ ᱫᱚ ᱜᱚᱴᱟ ᱦᱟᱱᱟ ᱞᱚᱥᱚᱫ ᱨᱮ ᱞᱩᱥᱩ ᱯᱩᱸᱰᱩ ᱵᱟᱲᱟᱭ ᱢᱮ᱾" ᱟᱫᱚ ᱫᱤᱱᱟᱹᱢ ᱜᱮ ᱱᱚᱝᱠᱟ 700, 800, 1200, 1300 ᱱᱚᱝᱠᱟᱧ ᱨᱳᱡᱽᱜᱟᱨᱟ, ᱫᱚᱢᱮ ᱨᱟᱹᱥᱠᱟᱹ ᱛᱤᱧ᱾ ᱢᱤᱫ ᱫᱤᱱ ᱫᱚ ᱚᱠᱟ ᱞᱮᱠᱟ ᱪᱚ ᱵᱷᱟᱜᱽᱜᱚ ᱛᱟᱦᱮᱸ ᱠᱟᱱᱟ, 12ᱴᱟ ᱨᱮ, ᱥᱮᱛᱟᱜ ᱨᱤᱧ ᱪᱟᱞᱟᱣ ᱠᱟᱱᱟ, 8ᱴᱟ ᱨᱤᱧ ᱥᱴᱟᱨᱴ ᱟᱠᱟᱫᱟ, 12ᱴᱟ ᱛᱮᱜᱮ 1500ᱧ ᱴᱟᱠᱟᱣ ᱟᱠᱟᱫᱟ᱾ ᱟᱫᱚ 1500ᱧ ᱴᱟᱠᱟ ᱠᱮᱫ ᱠᱷᱟᱱ ᱢᱮᱱᱫᱟᱹᱧ, "ᱛᱤᱦᱤᱧ ᱫᱚ ᱟᱫᱚ ᱥᱟᱨᱟᱫᱤᱱ ᱫᱚ ᱵᱟᱹᱧ ᱪᱟᱞᱟᱣᱟ, ᱵᱚᱨᱫᱷᱚᱢᱟᱱ ᱵᱟᱡᱟᱨ ᱨᱮ ᱥᱩᱠᱨᱤ ᱡᱤᱞ ᱧᱟᱢᱚᱜᱼᱟ, ᱚᱱᱟᱧ ᱤᱫᱤᱭᱟ ᱟᱨ ᱜᱤᱫᱟᱹᱨ ᱯᱤᱫᱟᱹᱨ ᱟᱛᱮ ᱡᱚᱛᱚ ᱦᱚᱲᱞᱮ ᱡᱚᱢᱟ᱾" ᱱᱚᱜᱼᱚ ᱱᱟ ᱢᱚᱱᱮ ᱠᱟᱛᱮ ᱚᱱᱟ ᱴᱳᱴᱳ ᱫᱚ ᱴᱳᱴᱳ ᱢᱟᱹᱞᱤᱠ ᱴᱷᱮᱱᱤᱧ ᱤᱫᱤ ᱦᱚᱴᱚ ᱠᱟᱜ ᱠᱟᱱᱟ ᱦᱟᱸᱜ᱾ ᱟᱫᱚ ᱡᱚᱠᱷᱚᱱᱤᱧ ᱤᱫᱤ ᱦᱚᱴᱚ ᱠᱟᱱᱟ, ᱩᱱ ᱥᱚᱢᱚᱭ ᱜᱤᱧ ᱧᱮᱞᱮ ᱠᱟᱱᱟ ᱥᱟᱢᱟᱝ ᱨᱮ ᱢᱤᱫᱴᱮᱱ ᱫᱤᱠᱩ ᱠᱩᱲᱤ ᱱᱚᱝᱠᱟ ᱠᱟᱛᱮ ᱛᱤ ᱛᱩᱞ ᱟᱹᱫᱤᱧᱟ, ᱢᱮᱱᱫᱟ, "ᱫᱟᱫᱟ, ᱟᱢᱤᱭᱳ ᱡᱟᱵᱚ᱾" ᱟᱫᱚᱧ ᱢᱮᱛᱟᱭ ᱠᱟᱱᱟ, "ᱚᱠᱟᱢ ᱪᱟᱞᱟᱜᱼᱟ?" ᱴᱷᱤᱠ ᱩᱱᱤ ᱢᱮᱱᱮᱡᱟᱨᱟᱜ ᱚᱲᱟᱜ ᱥᱩᱨ ᱨᱮᱜᱮ ᱦᱟᱸᱜ ᱪᱟᱞᱟᱜ ᱞᱟᱹᱜᱤᱫ᱾ ᱟᱫᱚ ᱤᱧᱟᱹᱜ ᱦᱚᱸᱛᱚ 1500 ᱴᱟᱠᱟ ᱨᱮᱱᱟᱜ ᱜᱚᱨᱚᱢ, ᱤᱧᱤᱧ ᱢᱮᱛᱟᱫᱮᱭᱟ, "100 ᱴᱟᱠᱟ ᱮᱢᱤᱧ ᱦᱩᱭᱩᱜᱼᱟ, ᱚᱠᱚᱭ ᱜᱮ ᱵᱟᱹᱧ ᱞᱟᱫᱮ ᱠᱚᱣᱟ, ᱛᱚᱵᱮᱧ ᱤᱫᱤ ᱢᱮᱭᱟ᱾" ᱠᱤᱥᱟᱹᱬ ᱚᱲᱟᱜ ᱨᱮᱱ ᱠᱩᱲᱤ ᱛᱟᱦᱮᱸ ᱠᱟᱱᱟ, ᱨᱟᱹᱡᱤᱭᱮᱱᱟᱭ᱾ ᱫᱮᱡ ᱟᱠᱟᱱᱟᱭ ᱛᱟᱭᱚᱢ ᱨᱮ, ᱥᱮᱨᱮᱧ ᱥᱮᱨᱮᱧ ᱛᱤᱧ ᱪᱟᱞᱟᱜ ᱠᱟᱱᱟ᱾ "ᱛᱤᱦᱤᱧ ᱫᱚ ᱥᱩᱠᱨᱤ ᱡᱤᱞ ᱩᱛᱩ ᱜᱷᱟᱱᱴᱟ ᱜᱷᱟᱱᱴᱟ ᱛᱤᱧ ᱤᱥᱤᱱ ᱜᱚᱫᱟ᱾" ᱫᱮᱠ, ᱮᱠᱫᱚᱢᱤᱧ ᱯᱮᱴᱮᱨ ᱤᱫᱤ ᱟᱠᱟᱫᱟ᱾ ᱡᱚᱠᱷᱚᱱ ᱛᱟᱭᱚᱢ ᱥᱮᱫ ᱤᱧ ᱠᱚᱭᱚᱜ ᱠᱮᱫᱟ, ᱛᱚᱠᱷᱚᱱ ᱫᱚ ᱩᱱᱤ ᱫᱤᱠᱩ ᱠᱩᱲᱤ ᱫᱚᱧ ᱧᱮᱞᱮ ᱠᱟᱱᱟ, ᱛᱟᱭᱚᱢ ᱥᱮᱫ ᱨᱮᱭ ᱜᱤᱛᱤᱡ ᱟᱠᱟᱱᱟ᱾ ᱟᱫᱚ ᱤᱧ ᱫᱩᱧ ᱢᱮᱱᱫᱟ, 100 ᱴᱟᱠᱟᱭ ᱠᱚᱭ ᱟᱠᱟᱫᱮ ᱛᱮ ᱯᱟᱥᱮᱡ ᱮ ᱜᱤᱛᱤᱡ ᱟᱠᱟᱱᱟ᱾ ᱠᱤᱪᱷᱩ ᱫᱩᱨ ᱥᱮᱱ ᱠᱟᱛᱮᱧ ᱯᱮᱸᱠ ᱯᱮᱸᱠ ᱮᱫᱟ, ᱮᱱᱛᱮ ᱨᱮᱦᱚᱸ ᱵᱟᱭ ᱵᱮᱨᱮᱫ ᱠᱟᱱᱟ᱾ ᱟᱫᱚ ᱥᱮᱱ ᱠᱟᱛᱮ ᱤᱧ ᱧᱮᱞᱮ ᱠᱟᱱᱟ, ᱡᱚᱠᱷᱚᱱᱤᱧ ᱛᱤᱸᱜᱩ ᱠᱮᱫᱟ ᱴᱳᱴᱳ ᱟᱹᱪᱩᱨ ᱠᱟᱛᱮ ᱱᱚᱰᱮᱧ ᱦᱮᱡ ᱟᱠᱟᱱᱟ, ᱟᱫᱚᱧ ᱢᱮᱛᱟᱭ ᱠᱟᱱᱟ, "ᱳ ᱫᱤᱫᱤ, ᱫᱤᱫᱤ, ᱳ ᱫᱤᱫᱤ, ᱩᱴᱷᱳ, ᱩᱴᱷᱳ᱾" ᱚᱠᱟᱨᱮ ᱩᱴᱷᱳᱜᱼᱟ, ᱩᱱᱤ ᱢᱟᱢ ᱢᱟᱱᱮ ᱚᱜᱽᱜᱮᱭᱟᱱ ᱟᱠᱟᱱ᱾ ᱮᱦᱚᱵ ᱮᱱ ᱛᱤᱧᱟ ᱴᱮᱱᱥᱮᱱ᱾ ᱮᱵᱚ ᱵᱚᱨᱫᱷᱚᱢᱟᱱ ᱵᱟᱡᱟᱨ ᱜᱚᱴᱟ ᱜᱮ ᱥᱤᱥᱤᱴᱤᱵᱷᱤ ᱞᱟᱜᱟᱣ ᱢᱮᱱᱟᱜᱼᱟ, ᱚᱠᱟᱨᱤᱧ ᱜᱤᱰᱤ ᱦᱚᱴᱚ ᱠᱟᱭᱟ? ᱤᱧ ᱜᱮᱠᱚ ᱥᱟᱵᱤᱧᱟ, ᱴᱳᱴᱳ ᱨᱮᱱᱟᱜ ᱱᱟᱢᱵᱟᱨ ᱢᱮᱱᱟᱜᱼᱟ, ᱤᱧᱟᱹᱜ ᱪᱷᱚᱵᱤ ᱦᱚᱸ ᱨᱟᱠᱟᱵᱚᱜᱼᱟ, ᱥᱟᱵᱤᱧᱟ ᱠᱚ᱾ ᱴᱮᱱᱥᱮᱱ ᱮᱦᱚᱵ ᱮᱱ ᱛᱤᱧᱟ᱾ ᱟᱫᱚᱧ ᱢᱮᱱᱫᱟ, ᱡᱟᱭ ᱵᱟᱦᱩᱠ, ᱛᱤᱦᱤᱧ ᱫᱚ ᱯᱟᱥᱮᱫ ᱟᱨ ᱥᱩᱠᱨᱤ ᱡᱤᱞ ᱡᱚᱢ ᱫᱚ ᱵᱟᱝ ᱦᱩᱭᱩᱜ ᱛᱤᱧᱟ᱾ ᱫᱮᱞᱟ ᱱᱩᱭ ᱫᱚ ᱪᱮᱢᱵᱟᱨ ᱨᱤᱧ ᱤᱫᱤ ᱞᱟᱭ ᱜᱮ᱾ ᱪᱮᱢᱵᱟᱨ ᱨᱤᱧ ᱤᱫᱤ ᱟᱠᱟᱫᱮᱭᱟ᱾ ᱚᱸᱰᱮ ᱥᱮᱱ ᱠᱟᱛᱮ ᱰᱟᱠᱛᱟᱨ ᱵᱟᱹᱵᱩᱭ ᱢᱤᱛᱟᱹᱧ ᱠᱟᱱᱟᱭ, "এর নাম কি?" ᱟᱫᱚᱧ ᱢᱮᱱᱫᱟ, "আমি কি করে জানবো? ᱢᱟᱱᱮ ᱩᱱᱤ ᱫᱚ ᱯᱮᱥᱮᱧᱡᱟᱨ ᱠᱟᱱᱟᱭ, ᱤᱧ ᱫᱚ ᱪᱤᱠᱟᱹᱧ ᱵᱟᱲᱟᱭᱟ?" ᱟᱫᱚᱭ ᱢᱮᱱᱫᱟ, "তাহলে তোমার নাম কি?" ᱟᱫᱚᱧ ᱢᱮᱛᱟᱫᱮᱭᱟ, "ᱵᱟᱵᱞᱩ ᱦᱟᱸᱥᱫᱟ᱾" ᱤᱧᱟᱹᱜ ᱧᱩᱛᱩᱢ ᱛᱮᱜᱮ ᱩᱱᱤ ᱯᱮᱥᱮᱧᱡᱟᱨ ᱠᱚ ᱵᱷᱚᱨᱛᱤ ᱠᱮᱫᱮᱭᱟ, ᱩᱱᱤ ᱠᱩᱲᱤ ᱠᱚ ᱵᱷᱚᱨᱛᱤ ᱠᱮᱫᱮᱭᱟ᱾ ᱟᱫᱚ ᱰᱟᱠᱛᱟᱨ ᱚᱠᱟ ᱞᱮᱠᱟ ᱪᱚ ᱨᱤᱯᱳᱨᱴ ᱮ ᱧᱮᱞ ᱠᱮᱫᱟ, ᱦᱮᱡ ᱠᱟᱛᱮ ᱤᱧᱮ ᱢᱤᱛᱟᱹᱧ ᱠᱟᱱᱟ, "ᱵᱟᱵᱞᱩ দা, কংগ্রাচুলেশনস, আপনি বাবা হতে চলেছেন।" ᱢᱟᱭᱟ, ᱚᱠᱚᱭ ᱨᱮᱱ ᱜᱚᱜᱚ ᱦᱚᱲ ᱠᱟᱱ ᱪᱚᱭ, ᱩᱱᱤᱧ ᱫᱮᱡ ᱞᱮᱫᱮᱭᱟ, ᱩᱱᱤ ᱪᱤᱠᱟᱹᱣ ᱠᱟᱱᱟ? ᱤᱧ ᱟᱫᱚ ᱰᱟᱠᱛᱟᱨᱤᱧ ᱢᱮᱛᱟᱭ ᱠᱟᱱᱟ, "ডাক্তার বাবু, এ আমি নই, এর স্বামী", ᱢᱮᱱ ᱤᱧ ᱫᱚ ᱱᱩᱭ ᱡᱟᱶᱟᱭ ᱫᱚᱧ ᱵᱟᱝ ᱠᱟᱱᱟ᱾ ᱟᱨ ᱢᱮᱱᱫᱟ, "ᱦᱮᱸ, ᱱᱟᱣᱟ ᱱᱟᱣᱟᱢ ᱵᱟᱯᱞᱟ ᱟᱠᱟᱱ ᱛᱮ ᱟᱯᱟᱛᱚᱜ ᱠᱟᱱᱟᱢ, ᱞᱟᱡᱟᱜ ᱠᱟᱱᱟ ᱵᱟᱝ?" ᱟᱫᱚ, "ᱰᱟᱠᱛᱟᱨ ᱵᱟᱹᱵᱩ, ᱥᱟᱹᱨᱤᱜᱤᱧ ᱢᱮᱱᱫᱟ, ᱤᱧ ᱫᱚ ᱴᱳᱴᱳ ᱵᱟᱞᱟ ᱠᱟᱹᱱᱟᱹᱧ, ᱤᱧ ᱫᱚ ᱯᱮᱠ ᱯᱮᱠ ᱦᱚᱨᱮᱱᱤᱧ ᱞᱤᱱᱟ, ᱱᱚᱛᱮ ᱨᱮᱫᱚ ᱵᱟᱹᱧ ᱪᱤᱠᱟᱹᱣ ᱠᱟᱫᱟ᱾" ᱥᱚᱡᱷᱮᱧ ᱞᱟᱹᱭᱟᱭ ᱠᱟᱱᱟ᱾ ᱰᱟᱠᱛᱟᱨᱮ ᱢᱮᱱᱫᱟ, "ᱛᱟᱦᱞᱮ ᱫᱚ ᱱᱚᱣᱟ ᱫᱚ ᱜᱚᱲᱵᱚᱲ ᱜᱮᱭᱟ ᱱᱚᱣᱟ ᱠᱮᱥ ᱫᱚ᱾" ᱰᱟᱠᱛᱟᱨᱮ ᱪᱤᱠᱟᱹ ᱠᱮᱫᱟ? ᱮᱠᱫᱚᱢᱮ ᱯᱷᱳᱱ ᱠᱮᱫᱟ ᱯᱩᱞᱤᱥ ᱴᱷᱮᱱ᱾ ᱯᱩᱞᱤᱥ ᱠᱚ ᱦᱮᱡ ᱮᱱᱟ, ᱮᱠᱫᱚᱢ ᱦᱮᱡ ᱠᱟᱛᱮ ᱠᱚ ᱥᱟᱵ ᱟᱠᱟᱫᱤᱧᱟ᱾ "এই, টোটো চালানো বাদ দিয়ে তুই এইসব করছিস, চ তোকে জেলে গিয়ে রঙরুটি খাওয়াবো।" ᱟᱨᱚ ᱴᱮᱱᱥᱮᱱ ᱰᱷᱮᱨ ᱮᱱ ᱛᱤᱧᱟ᱾ ᱢᱮᱱᱫᱟ, "ᱪᱟᱵᱟ ᱠᱤᱫᱤᱧᱟ ᱠᱚ ᱛᱟᱦᱞᱮ ᱱᱩᱠᱩ ᱫᱚ ᱤᱧ ᱫᱚ᱾" ᱟᱫᱚ ᱩᱱᱤ ᱯᱩᱞᱤᱥᱤᱧ ᱢᱮᱛᱟᱭ ᱠᱟᱱᱟ, ᱢᱮᱛᱟᱭ ᱠᱟᱹᱱᱟᱹᱧ, "পুলিশ বাবু, যাবার আগে আমার ডিএনএটা টেস্ট করুন, রক্তটা টেস্ট করুন যে ᱩᱱᱤᱭᱟᱜ ᱞᱟᱡ ᱨᱮ ᱚᱠᱚᱭ ᱨᱮᱱ ᱜᱤᱫᱽᱨᱟᱹ ᱢᱮᱱᱟᱭ ᱟᱠᱟᱫᱮᱭᱟ, ᱛᱟᱦᱞᱮ ᱠᱷᱟᱱ ᱯᱚᱨᱤᱥᱠᱟᱨᱚᱜᱼᱟ, ᱵᱟᱹᱞᱤᱧ ᱡᱷᱚᱜᱽᱲᱟᱜᱼᱟ᱾" ᱰᱟᱠᱛᱟᱨᱮ ᱪᱤᱠᱟᱹ ᱠᱮᱫᱟ? ᱢᱟᱭᱟᱝ ᱠᱚ ᱤᱫᱤ ᱠᱮᱫ ᱛᱤᱧᱟ, ᱢᱟᱭᱟᱝ ᱠᱚ ᱴᱮᱥᱴ ᱠᱮᱫᱟ᱾ ᱰᱟᱠᱛᱟᱨ ᱵᱟᱹᱵᱩ ᱦᱮᱡ ᱠᱟᱛᱮ ᱢᱮᱛᱟᱫᱤᱧᱟ, "তোমার কোনো ভয় নেই, তুমি বাড়ি চলে যাও। এই মহিলার পেটে যে বাচ্চা আছে, ᱱᱩᱭ ᱜᱚᱜᱚ ᱦᱚᱲᱟᱜ ᱞᱟᱡ ᱨᱮ ᱡᱟᱦᱟᱸᱭ ᱜᱤᱫᱽᱨᱟᱹ ᱢᱮᱱᱟᱭᱟ, ᱩᱱᱤ ᱫᱚ ᱟᱢᱨᱮᱱ ᱜᱤᱫᱽᱨᱟᱹ ᱫᱚᱭ ᱵᱟᱝ ᱠᱟᱱᱟ᱾ ᱛᱚᱵᱮ ᱟᱢᱟᱜ ᱨᱤᱯᱳᱨᱴ ᱨᱮ ᱟᱨ ᱢᱤᱫᱴᱮᱱ ᱫᱳᱥ ᱢᱮᱱᱟᱜ ᱟᱠᱟᱫ ᱛᱟᱢᱟ᱾" ᱟᱫᱚᱧ ᱢᱮᱱᱫᱟ, "ᱪᱮᱫ ᱫᱳᱥ?" "ᱟᱯᱮᱭᱟᱜ ᱢᱟᱭᱟᱝ, ᱢᱮᱱ ᱫᱚᱠᱚ ᱟᱢᱟᱜ ᱢᱟᱭᱟᱝ ᱠᱷᱚᱱ ᱞᱮ ᱧᱟᱢ ᱠᱮᱫᱟ, ᱵᱟᱝᱢᱟ ᱠᱟᱛᱷᱟᱭ ᱟᱢ ᱫᱚ ᱛᱤᱥ ᱜᱮ ᱵᱟᱢ ᱟᱯᱟᱛ ᱫᱟᱲᱮᱭᱟᱜᱼᱟ᱾" ᱤᱧᱟᱹᱜ ᱢᱟ ᱟᱨᱚ ᱴᱮᱱᱥᱮᱱ ᱮᱱ ᱛᱤᱧ᱾ ᱪᱮᱫᱟᱜ? ᱛᱟᱦᱞᱮᱧ ᱢᱮᱱᱫᱟ, ᱚᱲᱟᱜ ᱨᱮ ᱡᱮ ᱵᱟᱨᱭᱟ ᱜᱤᱫᱽᱨᱟᱹ ᱢᱮᱱᱟᱜ ᱟᱠᱟᱫ ᱛᱤᱧ, ᱩᱱᱠᱤᱱ ᱫᱚ ᱚᱠᱚᱭ ᱨᱮᱱ ᱠᱟᱱᱟ ᱠᱚ? ᱛᱚᱵᱮ ᱱᱚᱣᱟ ᱫᱚ ᱠᱚᱢᱮᱰᱤ ᱠᱟᱱᱟ, ᱩᱱᱠᱤᱱ ᱫᱚᱠᱚ ᱤᱧ ᱨᱮᱱ ᱠᱟᱱ ᱜᱮᱭᱟ, ᱦᱮᱸ ᱪᱮ? ᱵᱟᱠᱷᱟᱡ ᱢᱮᱱᱟ ᱵᱟᱵᱞᱩ ᱫᱟᱭ ᱱᱚᱜᱼᱚ ᱱᱚᱝᱠᱟᱱᱤᱡ ᱠᱟᱱᱟ᱾ ᱵᱟᱝ ᱠᱟᱹᱱᱟᱹᱧ, ᱢᱟᱱᱮ ᱩᱱᱠᱤᱱ ᱫᱚᱠᱚ ᱤᱧ ᱨᱮᱱ ᱠᱟᱱ ᱜᱮᱭᱟ, ᱴᱷᱤᱠ ᱜᱮᱭᱟ ᱪᱮ? ᱛᱚ ᱱᱚᱜᱼᱚ ᱱᱟ ᱠᱟᱱᱟ ᱴᱮᱱᱥᱮᱱ ᱨᱮᱱᱟᱜ ᱠᱚᱢᱮᱰᱤ ᱫᱚ᱾ ᱟᱫᱚ ᱡᱟᱭ ᱵᱟᱦᱩᱠ, ᱫᱮᱞᱟ, ᱟᱥᱟᱭᱮᱫ ᱟᱹᱧ ᱱᱤᱛᱚᱜ ᱫᱚᱠᱚ ᱡᱤᱨᱟᱹᱣ ᱟᱠᱟᱱ ᱛᱟᱵᱚᱱᱟ᱾ ᱟᱫᱚ ᱱᱤᱛᱚᱜ ᱫᱚ ᱥᱮᱨᱮᱧ ᱥᱮᱫ ᱵᱚᱱ ᱞᱟᱦᱟᱜᱼᱟ, ᱴᱷᱤᱠ ᱜᱮᱭᱟ ᱥᱮ? ᱵᱟᱹᱭ ᱵᱟᱹᱭ ᱛᱮ 4:30 ᱵᱟᱡᱟᱣᱮᱱ ᱛᱟᱵᱚᱱᱟ᱾ ᱛᱤᱨᱮ ᱢᱟᱛᱨᱚ ᱦᱚᱭᱛᱚ ᱟᱨ 1 ᱜᱷᱚᱱᱴᱟ ᱜᱟᱱ ᱥᱚᱢᱚᱭ ᱢᱮᱱᱟᱜᱼᱟ, ᱟᱫᱚ ᱵᱟᱹᱧ ᱨᱚᱲ ᱛᱟᱵᱚᱱᱟ, ᱫᱮᱞᱟ ᱟᱫᱚ ᱥᱮᱨᱮᱧ ᱥᱮᱫ ᱵᱚᱱ ᱞᱟᱦᱟ ᱞᱮᱱ ᱜᱮ᱾ ᱴᱷᱤᱠ ᱜᱮᱭᱟ? ᱟᱫᱚ ᱫᱮᱞᱟ ᱵᱮᱱᱰ ᱨᱮᱱ ᱡᱟᱦᱟᱸ ᱛᱤᱱᱟᱹᱜ ᱠᱚᱲᱟ ᱠᱚ ᱢᱮᱱᱟᱜ ᱟᱠᱟᱫ ᱯᱮᱭᱟ, ᱫᱮᱞᱟ ᱵᱟᱹᱭ ᱵᱟᱹᱭ ᱛᱮ ᱥᱴᱮᱡᱽ ᱛᱮ ᱦᱤᱡᱩᱜ ᱛᱟᱵᱚᱱ ᱯᱮ᱾ ᱢᱟᱹᱪᱩᱠᱚᱲᱟ ᱵᱮᱱᱰ ᱨᱮᱱ ᱡᱟᱦᱟᱸ ᱛᱤᱱᱟᱹᱜ ᱢᱟᱹᱫᱟᱹᱲᱤᱭᱟᱹ ᱠᱚ ᱢᱮᱱᱟᱜ ᱟᱠᱟᱫ ᱯᱮᱭᱟ, ᱫᱮᱞᱟ ᱵᱟᱹᱭ ᱵᱟᱹᱭ ᱛᱮ ᱥᱴᱮᱡᱽ ᱛᱮ ᱦᱤᱡᱩᱜ ᱛᱟᱵᱚᱱ ᱯᱮ᱾ ᱟᱫᱚ ᱵᱟᱹᱭ ᱵᱟᱹᱭ ᱛᱮ ᱰᱩᱭᱮᱴ ᱥᱮᱨᱮᱧ ᱥᱮᱫ ᱵᱚᱱ ᱪᱟᱞᱟᱜᱼᱟ ᱟᱫᱚ, ᱦᱮᱸ ᱪᱮ? ᱦᱮᱸ, ᱦᱮᱸ, ᱰᱩᱭᱮᱴ ᱜᱤᱧ ᱢᱮᱱᱫᱟ ᱛᱚ, ᱰᱩᱭᱮᱴ ᱜᱮ, ᱰᱩᱭᱮᱴ᱾ ᱦᱮᱡ, ᱫᱟᱫᱟ, ᱚᱱᱠᱟ ᱟᱞᱚᱢ ᱢᱮᱱᱟ, DNAᱧ ᱴᱮᱥᱴ ᱟᱠᱟᱫᱟ, ᱠᱚᱢᱮᱰᱤ ᱨᱮ ᱟᱞᱚᱢ ᱥᱟᱹᱨᱤᱭᱟ᱾ ᱚ, ᱟᱢ ᱫᱚ ᱛᱟᱦᱞᱮ ᱪᱮᱫ ᱮᱢ ᱢᱮᱱᱫᱟ, ᱤᱧ ᱫᱚ ᱱᱚᱝᱠᱟ ᱠᱟᱹᱱᱟᱹᱧ? ᱫᱟᱫᱟ, ᱮᱠᱫᱚᱢ ᱜᱮ ᱵᱟᱝ᱾ ᱪᱮᱫᱟᱜ ᱵᱟᱲᱮᱰᱤ ᱨᱮᱱᱟᱜ ᱧᱩᱛᱩᱢᱮᱢ ᱰᱩᱵᱟᱹᱣᱮᱫ ᱛᱟᱞᱮᱭᱟ? ᱟᱞᱚᱢ ᱰᱩᱵᱟᱹᱣᱟ᱾ ᱛᱚ ᱫᱮᱞᱟ ᱢᱟᱹᱪᱩᱠᱚᱲᱟ, ᱟᱵᱚᱨᱮᱱ ᱢᱟᱹᱫᱟᱹᱲᱤᱭᱟᱹ ᱠᱚ, ᱫᱮᱞᱟ ᱚᱠᱛᱚ ᱟᱞᱚᱯᱮ ᱵᱤᱞᱚᱢᱟ, ᱥᱟᱯᱟᱭᱮᱱᱟ ᱮᱠᱫᱚᱢ, ᱫᱮᱞᱟ ᱵᱟᱹᱭ ᱵᱟᱹᱭ ᱛᱮ ᱥᱴᱮᱡᱽ ᱛᱮ ᱦᱤᱡᱩᱜ ᱛᱟᱵᱚᱱ ᱯᱮ᱾ ᱛᱚᱵᱮ ᱵᱟᱹᱧ ᱵᱟᱲᱟᱭᱟ ᱦᱟᱸᱜ ᱱᱤᱛᱚᱜ ᱫᱚ ᱚᱠᱚᱭ ᱚᱠᱚᱭ ᱦᱟᱸᱜ ᱰᱩᱭᱮᱴ ᱤᱧ ᱟᱹᱜᱩᱭᱮᱫ ᱛᱟᱵᱚᱱᱟ, ᱢᱮᱱᱫᱚ ᱰᱩᱭᱮᱴ ᱥᱤᱝᱜᱟᱨ ᱞᱟᱹᱜᱤᱫ ᱤᱧ ᱟᱹᱜᱩ ᱠᱚ ᱛᱟᱵᱚᱱᱟ᱾ ᱛᱚ ᱥᱚᱢᱵᱷᱚᱵᱚᱛᱚ